ST ᱦᱮᱨᱟᱞᱰ ᱫᱚ ᱵᱨᱟᱱᱰ, ᱵᱨᱟᱱᱰ ᱠᱟᱱᱟ᱾ ᱟᱨᱮ ᱠᱚᱲᱟ ᱦᱤᱝᱥᱟᱹᱜ ᱠᱟᱱᱟ ᱥᱟᱞᱟ᱾ ᱧᱮᱞ ᱢᱮ, ᱠᱩᱲᱤ ᱞᱮᱠᱟ ᱡᱩᱫᱤ ᱵᱟᱢ ᱦᱤᱝᱥᱟᱹ ᱠᱚᱜᱼᱟ ᱥᱮ, ᱛᱚᱵᱮ ᱠᱷᱟᱱ ᱫᱚ ᱢᱤᱫᱴᱤᱡ ᱠᱨᱤᱭᱮᱴᱟᱨᱟᱜ ᱥᱟᱠᱥᱮᱥ ᱧᱮᱞ ᱛᱮᱫᱚ ᱟᱢ ᱫᱚ, ᱧᱮᱞ ᱢᱮ, ᱧᱮᱞ ᱢᱮ, ᱤᱧ ᱵᱷᱤᱰᱤᱭᱳ ᱨᱮ ᱵᱮᱰ ᱞᱮᱝᱜᱩᱭᱮᱡᱽ ᱞᱟᱜᱟᱣ ᱨᱮᱱᱟᱜ ᱤᱪᱪᱷᱟᱹ ᱜᱮ ᱵᱟᱝ ᱛᱟᱦᱮᱸ ᱠᱟᱱ ᱛᱤᱧᱟ ᱥᱟᱹᱨᱤ ᱛᱮᱦᱚᱸ᱾ ᱯᱩᱭᱞᱩ ᱨᱮᱱᱟᱜ ᱢᱤᱫᱴᱟᱝ ᱱᱚᱨᱢᱟᱞ ᱨᱤᱯᱞᱟᱭ ᱛᱮᱜᱮ ᱤᱧ ᱱᱚᱣᱟ ᱠᱚᱱᱴᱨᱳᱵᱷᱟᱨᱥᱤ ᱢᱩᱪᱟᱹᱫ ᱥᱟᱱᱟ ᱞᱤᱫᱤᱧᱟ, ᱢᱮᱱᱠᱷᱟᱱ ᱵᱟᱝ᱾ ᱤᱧᱟᱹᱜ ᱵᱷᱤᱰᱤᱭᱳ ᱜᱮ ᱵᱟᱯᱮ ᱧᱮᱞ ᱧᱟᱢᱟ᱾ ᱧᱮᱞ ᱯᱮ, ᱵᱮᱰ ᱞᱮᱝᱜᱩᱭᱮᱡᱽ ᱟᱞᱚᱯᱮ ᱞᱟᱜᱟᱣ ᱛᱟᱵᱚᱱᱟ, ᱵᱟᱫ ᱵᱟᱹᱠᱤ ᱡᱷᱚᱛᱚᱣᱟᱜ ᱴᱷᱤᱠ ᱜᱮᱭᱟ, ᱦᱮᱸ ᱥᱮ? ᱤᱧ ᱞᱮᱠᱟ ᱡᱩᱫᱤ ᱯᱨᱚᱵᱞᱮᱢ ᱵᱟᱝ ᱦᱤᱡᱩᱜ ᱨᱮᱱᱟᱜ ᱢᱮᱱᱟᱜᱼᱟ, ᱛᱟᱦᱚᱞᱮ ᱠᱷᱟᱱ ᱫᱚ ᱵᱮᱰ ᱞᱮᱝᱜᱩᱭᱮᱡᱽ ᱠᱚ ᱟᱞᱚᱯᱮ ᱞᱟᱹᱭ ᱛᱟᱵᱚᱱᱟ᱾ ᱦᱩᱰᱤᱧ ᱵᱚᱭᱦᱟ ᱢᱚᱱᱮ ᱠᱟᱛᱮ ᱥᱮ ᱢᱟᱨᱟᱝ ᱫᱟᱫᱟ ᱢᱚᱱᱮ ᱠᱟᱛᱮ ᱤᱠᱟᱹ ᱠᱟᱹᱧ ᱛᱟᱵᱚᱱ ᱯᱮ᱾ ᱟᱨ ᱩᱱᱠᱩ ᱞᱟᱹᱜᱤᱫ ᱦᱚᱸ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱱᱚᱣᱟ ᱟᱵᱚᱣᱟᱜ ᱯᱷᱮᱥᱵᱩᱠ ᱯᱮᱡᱽ ᱨᱮ᱾ ST ᱦᱮᱨᱟᱞᱰ ᱟᱨ ᱴᱩᱰᱩ ᱡᱤᱭᱟᱜ ᱠᱚᱱᱴᱨᱳᱵᱷᱟᱨᱥᱤ ᱛᱮᱜᱮ ᱵᱚᱱ ᱨᱚᱯᱚᱲᱟ ᱦᱟᱸᱜ᱾ ᱠᱟᱨᱚᱱ ᱫᱚ ᱦᱩᱭᱩᱜ ᱠᱟᱱᱟ, ᱱᱚᱣᱟ ᱜᱮ ᱟᱹᱰᱤ ᱡᱳᱨ ᱴᱨᱮᱱᱰᱤᱝ ᱨᱮ ᱪᱟᱞᱟᱣ ᱜᱚᱫᱚᱜ ᱠᱟᱱ ᱜᱮᱭᱟ᱾ ᱟᱨ ST ᱦᱮᱨᱟᱞᱰᱟᱜ ᱦᱟᱞᱟᱛ ᱟᱹᱰᱤ ᱜᱮ ᱠᱷᱟᱨᱟᱯ ᱢᱮᱱᱟᱜᱼᱟ᱾ ᱱᱚᱣᱟ ᱠᱚ ᱵᱟᱨᱮ ᱛᱮᱦᱚᱸ ᱵᱚᱱ ᱨᱚᱯᱚᱲᱟ ᱟᱨ ᱴᱩᱰᱩ ᱡᱤ ᱠᱟᱹᱴᱤᱡ ᱨᱤᱯᱞᱟᱭ ᱵᱚᱱ ᱮᱢᱟᱭᱟ᱾ ᱟᱨ ST Herald ᱪᱮᱫ ᱠᱚᱭ ᱢᱮᱱ ᱮᱫᱟ, ᱚᱱᱟ ᱠᱚᱵᱚᱱ ᱟᱸᱡᱚᱢᱟ ᱦᱟᱸᱜ᱾ ᱪᱚᱞᱚ ᱛᱟᱦᱚᱞᱮ, ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱯᱳᱭᱞᱳ ᱛᱮ ᱴᱩᱰᱩ ᱡᱤ ᱵᱚᱱ ᱢᱮᱛᱟᱭᱟ ᱠᱤᱪᱷᱩ ᱠᱟᱛᱷᱟ᱾ तो ये है एक संताली इंडस्ट्री के रोस्टर, जो कि लड़कियों को खुलेआम रेप थ्रेट्स देना, उनके कपड़ों को सेक्सुअलाइज करना और अपने ऑडियंस को प्रोवोक करना कि देखो भैया, अगर लड़कियां डिसेंट कपड़े पहने तो हम तो उन लोग को सेक्सुअलाइज करेंगे ही। ᱴᱩᱰᱩ ᱡᱤ, ᱤᱧ ᱫᱚ ᱱᱤᱭᱟᱹᱜᱤᱧ ᱢᱮᱛᱟᱭᱟ, ᱟᱢ ᱡᱟᱦᱟᱸ ᱱᱚᱝᱠᱟ ᱩᱥᱠᱟᱱᱤᱢᱩᱞᱚᱠ ᱵᱷᱤᱰᱤᱭᱳᱢ ᱵᱮᱱᱟᱣ ᱠᱮᱫᱟ, ᱯᱟᱵᱽᱞᱤᱠ ᱮᱢ ᱠᱷᱮᱯᱟ ᱠᱮᱫ ᱠᱚᱣᱟ, ᱱᱚᱣᱟ ᱠᱤ ᱴᱷᱤᱠᱮᱢ ᱠᱟᱹᱢᱤ ᱠᱮᱫᱟ? ST ᱦᱮᱨᱮᱞᱟᱜ ᱚᱲᱟᱜ ᱨᱮ ᱥᱮᱸᱜᱮᱞᱮᱢ ᱡᱩᱞ ᱮᱫᱟ, ᱱᱚᱝᱠᱟ ᱠᱤ ᱴᱷᱤᱠᱮᱢ ᱠᱟᱹᱢᱤ ᱠᱮᱫᱟ? ᱠᱟᱛᱷᱟ ᱫᱚ ᱦᱩᱭᱩᱜ ᱠᱟᱱᱟ ᱱᱤᱭᱟᱹ᱾ ᱚᱱᱟ 10K ᱥᱩᱢᱩᱝ ᱫᱚ ᱵᱟᱝ, ᱮᱢᱚᱱ ᱚᱛᱟ 10K ᱨᱮᱢᱟ ᱢᱤᱫᱴᱟᱝ ᱥᱩᱱᱱᱚ ᱞᱟᱜᱟᱜ ᱥᱮ, ᱡᱩᱫᱤ ᱡᱳᱨ ᱥᱮ ᱵᱟᱨᱭᱟ ᱥᱩᱱᱱᱚ ᱞᱮ ᱵᱮᱱᱟᱣ ᱜᱚᱫ ᱠᱟᱜ ᱛᱟᱢᱟ᱾ ᱤᱧᱤᱧ ᱞᱟᱹᱭᱮᱫ ᱛᱟᱦᱮᱱ ᱜᱮ ᱡᱮ ᱱᱩᱭ ᱠᱩᱲᱤ ᱜᱤᱫᱽᱨᱟᱹ 10K ᱨᱮᱱᱟᱜ ᱥᱮᱞᱤᱵᱨᱮᱥᱚᱱ ᱮᱜᱼᱟ, ᱢᱮᱱᱫᱚ 10K follower ᱨᱮᱱᱟᱜ ᱥᱮᱞᱤᱵᱨᱮᱥᱚᱱ ᱮᱜᱼᱟ᱾ ST ᱦᱮᱨᱮᱞ ᱮ ᱢᱮᱱᱮᱫᱼᱟ, 10K ᱨᱮᱫᱚ ᱢᱤᱫᱴᱟᱝ ᱥᱩᱱᱱᱚ ᱢᱮᱱᱟᱜᱼᱟ᱾ ᱟᱢ ᱡᱩᱫᱤᱢ ᱫᱟᱵᱟᱣ ᱦᱚᱪᱚ ᱟᱞᱮᱭᱟ, ᱟᱞᱮ ᱯᱷᱮᱱ ᱯᱷᱚᱞᱳᱣᱟᱨ ᱢᱮᱥᱟ ᱠᱟᱛᱮ ᱱᱚᱝᱠᱟ ᱫᱟᱵᱟᱣ ᱞᱮ ᱫᱟᱵᱟᱣᱟ, ᱱᱚᱝᱠᱟ ᱫᱟᱵᱟᱣ ᱞᱮ ᱫᱟᱵᱟᱣᱟ, ᱵᱟᱨᱭᱟ ᱥᱩᱱᱱᱚ ᱞᱮ ᱵᱮᱱᱟᱣ ᱜᱚᱫ ᱠᱟᱜᱼᱟ᱾ ᱢᱮᱱᱫᱚ 10K ᱨᱮ ᱢᱤᱫᱴᱟᱝ ᱥᱩᱱᱱᱚ ᱟᱨ ᱵᱟᱨᱭᱟ ᱥᱩᱱᱱᱚ ᱨᱮᱫᱚ 100K, ᱢᱮᱱᱫᱚ 10K ᱠᱷᱚᱱ 100K ᱨᱮᱭᱟᱜ ᱠᱟᱛᱷᱟ ᱠᱟᱛᱷᱟᱜ ᱠᱟᱱᱟ, ᱢᱮᱱᱫᱚ ᱰᱚᱵᱚᱞ ᱢᱤᱱᱤᱝ ᱛᱮ᱾ ᱚᱱᱟ ᱡᱮ ᱨᱳᱥᱴ ᱞᱮᱫᱮᱭᱟᱭ, ᱱᱚᱣᱟ ᱨᱮ ᱪᱮᱫ ᱮᱢᱚᱱ ᱵᱟᱹᱲᱤᱡ ᱞᱮᱝᱜᱩᱭᱮᱡᱽ ᱞᱟᱹᱭ ᱢᱮᱱᱟᱜᱼᱟ, ᱵᱟᱹᱲᱤᱡ ᱠᱟᱛᱷᱟ ᱪᱮᱫ ᱞᱟᱹᱭ ᱢᱮᱱᱟᱜᱼᱟ? ᱱᱚᱣᱟ ᱨᱮ ᱟᱢ ᱩᱥᱠᱟᱱᱤᱢᱩᱞᱚᱠ ᱵᱷᱤᱰᱤᱭᱳᱢ ᱵᱮᱱᱟᱣ ᱠᱮᱫᱟ, ᱥᱮᱠᱥᱩᱣᱟᱞ ᱦᱮᱨᱟᱥᱢᱮᱱᱴ ᱞᱮᱠᱟᱱᱟᱜ ᱠᱟᱛᱷᱟ ᱠᱚᱢ ᱞᱟᱹᱭ ᱠᱮᱫᱟ᱾ ᱪᱮᱫ ᱮᱢᱚᱱ ᱯᱨᱚᱢᱟᱱᱮᱢ ᱩᱫᱩᱜ ᱫᱟᱲᱮᱭᱟᱜᱼᱟ ᱱᱚᱣᱟ ᱨᱮ ᱡᱮ ᱥᱮᱠᱥᱩᱣᱟᱞ ᱦᱮᱨᱟᱥᱢᱮᱱᱴ ᱞᱮᱠᱟᱱᱟᱜ ᱠᱟᱛᱷᱟ ᱠᱟᱱᱟ? ᱰᱚᱵᱚᱞ ᱢᱤᱱᱤᱝ ᱛᱮ ᱟᱭᱢᱟ ᱦᱚᱲ ᱟᱹᱰᱤ ᱠᱤᱪᱷᱩ ᱠᱚ ᱢᱮᱱ ᱮᱫᱟ, ᱠᱤᱱᱛᱩ ᱱᱚᱣᱟ ᱨᱮ ᱜᱟᱞᱟᱛ ᱫᱚ ᱚᱠᱟᱴᱟᱜ ᱮᱢ ᱧᱮᱞ ᱠᱮᱫᱟ? ᱰᱟᱭᱨᱮᱠᱴ ᱮᱢ ᱞᱟᱹᱭᱚᱜ ᱠᱟᱫᱟ ᱥᱮᱠᱥᱩᱣᱟᱞ ᱦᱮᱨᱟᱥᱢᱮᱱᱴ᱾ ᱟᱢ ᱛᱚ ᱣᱟᱨᱱᱤᱝ ᱮᱢ ᱞᱟᱹᱠᱛᱤ ᱛᱟᱦᱮᱸ ᱠᱟᱱ ᱛᱟᱢᱟ ᱯᱳᱭᱞᱳ ᱫᱚ᱾ ᱢᱤᱫᱴᱮᱱ ᱦᱚᱲᱮᱢ ᱫᱟᱹᱜᱤ ᱜᱚᱫ ᱠᱟᱫᱮᱭᱟ ᱯᱳᱭᱞᱳ ᱨᱮᱜᱮ, ᱩᱥᱠᱟᱱᱤᱢᱩᱞᱚᱠ ᱵᱷᱤᱰᱤᱭᱳᱢ ᱛᱮᱭᱟᱨ ᱜᱚᱫ ᱠᱟᱫᱟ ᱮᱥᱴᱤ ᱦᱮᱨᱮᱞᱟᱜ ᱵᱟᱨᱮᱛᱮ᱾ ᱟᱨᱮᱢ ᱵᱟᱲᱟᱭ ᱜᱮᱭᱟ ᱛᱚ, ᱫᱤᱥᱚᱢ ᱦᱚᱲ, ᱯᱟᱵᱽᱞᱤᱠ ᱫᱚ ᱡᱟᱦᱟᱱᱟᱜ ᱜᱮ ᱢᱮᱛᱟ ᱠᱚ, ᱚᱱᱟ ᱜᱮᱠᱚ ᱯᱟᱹᱛᱭᱟᱹᱜᱼᱟ᱾ ᱠᱤᱪᱷᱩ ᱦᱚᱲ ᱢᱮᱱᱟᱜ ᱠᱚᱣᱟ, ᱥᱚᱢᱟᱡᱽᱫᱟᱨ ᱦᱚᱲ ᱢᱮᱱᱟᱜ ᱠᱚᱣᱟ, ᱩᱱᱠᱩ ᱫᱚ ᱵᱟᱝ ᱠᱚ ᱯᱟᱹᱛᱭᱟᱹᱜᱼᱟ᱾ ᱩᱱᱠᱩ ᱫᱚ ᱵᱤᱪᱟᱹᱨ ᱠᱟᱛᱮ ᱠᱚ ᱧᱮᱞᱟ ᱚᱠᱟ ᱥᱟᱹᱦᱤ ᱠᱟᱱᱟ, ᱚᱠᱟ ᱜᱟᱞᱟᱛ ᱠᱟᱱᱟ᱾ ᱟᱨ ᱠᱤᱪᱷᱩ ᱦᱚᱲ ᱢᱮᱱᱟᱜ ᱠᱚᱣᱟ, ᱡᱟᱦᱟᱸ ᱜᱮᱢ ᱢᱮᱛᱟᱭᱟ ᱚᱱᱟ ᱜᱮ ᱢᱮᱱᱟ ᱡᱮ ᱦᱮᱸ, ᱴᱷᱤᱠ ᱜᱮᱢ ᱞᱟᱹᱭ ᱠᱟᱜᱼᱟ ᱛᱚ᱾ ᱦᱟᱸᱰᱮᱱᱟᱜ ᱠᱟᱛᱷᱟ ᱦᱚᱸᱭ ᱞᱟᱹᱭᱟ ᱡᱮ ᱦᱮᱸ, ᱴᱷᱤᱠ ᱜᱮ ᱞᱟᱹᱭ ᱫᱟᱭ ᱛᱚ᱾ ᱱᱚᱸᱰᱮᱱᱟᱜ ᱠᱟᱛᱷᱟ ᱦᱚᱸᱭ ᱞᱟᱹᱭᱟ ᱡᱮ ᱦᱮᱸ, ᱴᱷᱤᱠ ᱜᱮ ᱞᱟᱹᱭ ᱫᱟᱭ᱾ ᱢᱟᱱᱮ ᱩᱱᱤ ᱫᱚ ᱩᱥᱠᱟᱹᱣ ᱠᱟᱫᱮᱭᱟᱢ, ᱢᱟᱱᱮ ᱩᱱᱤ ᱫᱚ ᱟᱫᱚ ᱯᱩᱨᱟᱹ ᱮᱠᱫᱚᱢ ᱟᱝᱜᱽᱨᱟᱭᱮᱱᱟᱭ, ᱥᱮᱸᱜᱮᱞ ᱮᱱᱟᱭ᱾ ᱚᱱᱟ ᱟᱝᱜᱽᱨᱟ ᱛᱮ ᱟᱢ ᱦᱚᱸᱭ ᱨᱟᱯᱟᱜ ᱥᱚᱸᱜᱮ ᱠᱟᱢᱟ᱾ ᱚᱱᱟ ᱠᱷᱟᱹᱛᱤᱨᱤᱧ ᱢᱮᱱᱟ, ᱫᱤᱥᱚᱢ ᱦᱚᱲ ᱫᱚ ᱟᱝᱜᱽᱨᱟ ᱥᱮᱸᱜᱮᱞ ᱞᱮᱠᱟ᱾ ᱛᱟᱦᱚᱞᱮ ᱚᱱᱟ ᱠᱷᱟᱹᱛᱤᱨᱤᱧ ᱢᱮᱱᱟ ᱡᱮ ᱯᱟᱣᱟᱨ ᱫᱚ ᱟᱞᱚᱯᱮ ᱩᱫᱩᱜ ᱛᱟᱵᱚᱱᱟ᱾ ᱯᱟᱣᱟᱨ ᱩᱫᱩᱜ ᱠᱟᱛᱮ ᱠᱳᱱᱳ ᱯᱷᱟᱭᱫᱟ ᱵᱟᱹᱱᱩᱜᱼᱟ᱾ ᱦᱚᱲᱟᱜ ᱠᱷᱚᱛᱤ ᱠᱟᱛᱮ ᱟᱢ ᱛᱤᱱ ᱫᱤᱱ ᱟᱢ ᱥᱩᱠ ᱨᱮᱢ ᱛᱟᱦᱮᱱᱟ? ᱛᱤᱱ ᱫᱤᱱᱮᱢ ᱤᱱᱡᱚᱭᱮᱢ ᱠᱟᱴᱟᱣᱟ? ᱡᱮᱫ ᱠᱟᱛᱮ ᱡᱤᱛᱟᱹᱣ ᱨᱮᱱᱟᱜ ᱫᱚ ᱠᱳᱱᱳ ᱫᱟᱢ ᱵᱟᱹᱱᱩᱜᱼᱟ᱾ ᱱᱤᱡᱮᱨᱟᱜ ᱥᱚᱢᱢᱟᱱᱮᱢ ᱵᱟᱧᱪᱟᱣᱟ, ᱱᱤᱡᱮᱨᱟᱜ ᱨᱮᱥᱯᱮᱠᱴ ᱵᱟᱧᱪᱟᱣ ᱞᱟᱹᱜᱤᱫ ᱡᱤᱛᱟᱹᱜ ᱟᱢ, ᱚᱱᱟ ᱦᱚᱸ ᱜᱟᱞᱟᱛ ᱛᱟᱹᱨᱤᱠᱟᱛᱮ, ᱱᱚᱣᱟ ᱫᱚ ᱴᱷᱤᱠ ᱵᱟᱝ ᱠᱟᱱᱟ᱾ ᱥᱚᱢᱢᱟᱱᱮᱢ ᱵᱟᱧᱪᱟᱣ ᱠᱮᱫ, ᱡᱟᱦᱟᱱᱟᱜ ᱜᱮᱢ ᱡᱟᱦᱟᱸ ᱪᱤᱠᱟᱹ ᱠᱮᱫ, ᱥᱟᱹᱦᱤ ᱛᱟᱹᱨᱤᱠᱟᱛᱮ, ᱵᱷᱟᱞᱮ ᱛᱟᱹᱨᱤᱠᱟᱛᱮ ᱟᱢ ᱠᱚᱨᱟᱣ ᱢᱮ᱾ ᱫᱟᱱᱟᱝ ᱨᱮ ᱡᱟᱦᱟᱸᱢ ᱠᱟᱹᱢᱤᱭᱮᱫ ᱥᱮ ᱥᱟᱢᱟᱝ ᱨᱮ ᱡᱟᱦᱟᱸᱢ ᱠᱟᱹᱢᱤᱭᱮᱫ, ᱵᱟᱱᱟᱨ ᱜᱮ ᱡᱮᱢᱚᱱ ᱱᱟᱯᱟᱭᱚᱜ ᱢᱟ᱾ ᱚᱠᱚᱭ ᱦᱚᱸ ᱨᱟᱹᱜᱤ ᱟᱹᱲᱤᱥ ᱨᱮᱱᱟᱜ ᱫᱚ ᱪᱮᱫ ᱦᱚᱸ ᱵᱟᱹᱱᱩᱜᱼᱟ, ᱠᱤᱱᱛᱩ ᱱᱩᱱᱟᱹᱜ ᱫᱚ ᱟᱞᱚᱯᱮ ᱫᱟᱹᱜᱤ ᱠᱚ ᱛᱟᱵᱚᱱᱟ ᱚᱠᱚᱭ ᱠᱚᱦᱚᱸ᱾ ᱥᱟᱱᱟᱢ ᱦᱚᱲ ᱜᱮ ᱱᱤᱡᱮᱨᱟᱜ ᱞᱟᱡ ᱪᱟᱞᱟᱣ ᱞᱟᱹᱜᱤᱫ, ᱱᱤᱡᱮᱨᱟᱜ ᱥᱚᱝᱥᱟᱨ ᱪᱟᱞᱟᱣ ᱞᱟᱹᱜᱤᱫ ᱠᱟᱹᱢᱤᱭᱮᱫ ᱛᱟᱵᱚᱱᱟ ᱠᱚ ᱥᱳᱥᱟᱞ ᱢᱤᱰᱤᱭᱟ ᱨᱮ᱾ ᱱᱤᱡᱮ ᱡᱟᱛᱮ ᱠᱚ ᱵᱟᱧᱪᱟᱜ ᱢᱟᱱ, ᱚᱱᱠᱟ ᱞᱮᱠᱟᱱᱟᱜ ᱠᱚ ᱠᱟᱹᱢᱤᱭᱮᱫ ᱛᱟᱵᱚᱱᱟ᱾ ᱚᱱᱟ ᱥᱟᱶᱛᱮ ᱥᱟᱶᱛᱟ ᱥᱚᱢᱟᱡᱽ ᱨᱮᱱᱟᱜ ᱦᱚᱭᱛᱳ ᱠᱤᱪᱷᱩ ᱨᱮᱦᱚᱸ ᱛᱚᱠᱚ ᱠᱟᱹᱢᱤᱭᱮᱫᱟ ᱱᱟᱯᱟᱭᱟᱜ᱾ ᱛᱚ ᱱᱚᱣᱟ ᱠᱟᱛᱷᱟ ᱨᱮ ᱡᱟᱦᱟᱸᱭ ᱯᱨᱤᱛᱤ ᱥᱚᱨᱮᱱ, ᱩᱱᱤ ᱫᱚ ᱪᱮᱫ ᱦᱚᱸ ᱵᱟᱭ ᱢᱮᱱ ᱞᱮᱫᱼᱟ ᱡᱮ ᱱᱚᱣᱟ ᱫᱚ ᱚᱵᱷᱟᱨᱚᱜ ᱠᱟᱱᱟ, ᱱᱩᱱᱟᱹᱜ ᱵᱟᱹᱲᱛᱤ ᱫᱚ ᱞᱟᱹᱭ ᱨᱮᱱᱟᱜ ᱫᱚ ᱠᱳᱱᱳ ᱞᱟᱹᱠᱛᱤ ᱵᱟᱹᱱᱩᱜᱼᱟ ᱥᱮ ᱵᱟᱝ ᱛᱟᱦᱮᱸ ᱠᱟᱱᱟ᱾ ᱮᱥᱴᱤ ᱦᱮᱨᱮᱞᱟᱜ ᱵᱷᱤᱰᱤᱭᱳ ᱞᱟᱦᱟ ᱵᱚᱱ ᱧᱮᱞ ᱠᱟᱜ ᱞᱮᱜᱮ ᱱᱤᱛᱚᱜ ᱫᱚ, ᱪᱚᱞᱚ᱾ ᱛᱚ ᱠᱚᱲᱟ ᱠᱚ, ᱯᱩᱭᱞᱩ ᱨᱮ ᱥᱟᱱᱟᱢ ᱠᱚ ᱡᱚᱦᱟᱨ ᱜᱮ᱾ ᱱᱚᱣᱟ ᱠᱤᱪᱷᱩ ᱫᱤᱱ ᱨᱮᱱᱟᱜ ᱠᱚᱱᱴᱨᱳᱵᱷᱟᱨᱥᱤ ᱢᱟᱯᱮ ᱧᱮᱞ ᱠᱮᱫ ᱜᱮᱭᱟ ᱥᱟᱱᱟᱢ ᱦᱚᱲ᱾ ᱤᱧ ᱡᱟᱦᱟᱸ ᱛᱤᱥ ᱠᱷᱚᱱ ᱜᱮ ᱵᱮᱰ ᱞᱮᱝᱜᱩᱭᱮᱡᱽ ᱨᱚᱲᱤᱧ ᱵᱟᱹᱜᱤ ᱠᱟᱫᱟ ᱤᱧᱟᱹᱜ ᱨᱳᱥᱴᱤᱝ ᱵᱷᱤᱰᱤᱭᱳ ᱨᱮ, ᱩᱱ ᱦᱤᱞᱳᱜ ᱠᱷᱚᱱ ᱜᱮ ᱡᱟᱹᱥᱛᱤ ᱰᱚᱵᱚᱞ ᱢᱤᱱᱤᱝ ᱠᱟᱛᱷᱟᱧ ᱤᱭᱩᱡᱟ᱾ ᱟᱨ ᱱᱤᱭᱟᱹ ᱯᱚᱨᱮ ᱫᱚ ᱯᱟᱞᱮ ᱰᱚᱵᱚᱞ ᱢᱤᱱᱤᱝ ᱫᱚ ᱪᱷᱳᱲᱳ, ᱤᱧᱟᱹᱜ ᱵᱷᱤᱰᱤᱭᱳ ᱜᱮ ᱵᱟᱯᱮ ᱧᱮᱞ ᱧᱟᱢᱟ᱾ ᱧᱮᱞ ᱯᱮ ᱠᱚᱲᱟ ᱠᱚ, ᱯᱨᱮᱥᱟᱨ ᱛᱮᱫᱚ ᱵᱟᱝ, ᱡᱟᱦᱟᱸᱭ ᱤᱧ ᱠᱚ ᱯᱨᱮᱥᱟᱨᱤᱧ ᱠᱟᱱᱟ ᱚᱱᱠᱟᱱ ᱠᱟᱛᱷᱟ ᱫᱚ ᱵᱟᱝ ᱠᱟᱱᱟ᱾ ᱛᱟᱦᱚᱞᱮ ᱠᱷᱟᱱ ᱵᱟᱹᱧ ᱵᱟᱲᱟᱭᱟ ᱱᱚᱣᱟ ᱪᱮᱱᱮᱞ ᱨᱮ ᱵᱷᱤᱰᱤᱭᱳ ᱦᱤᱡᱩᱜᱼᱟ ᱥᱮ ᱵᱟᱝ ᱦᱤᱡᱩᱜᱼᱟ, ᱟᱥᱟᱭᱮᱫᱟᱹᱧ ᱵᱟᱝ ᱦᱤᱡᱩᱜ ᱞᱮᱠᱟ᱾ ᱡᱟᱭᱦᱳᱠ, ᱱᱚᱣᱟ ᱵᱷᱤᱰᱤᱭᱳ ᱨᱮᱱᱟᱜ ᱢᱟᱠᱥᱟᱫ ᱫᱚ ᱦᱩᱭᱩᱜ ᱠᱟᱱᱟ, ᱡᱟᱦᱟᱸ ᱛᱤᱱᱟᱹᱜ ᱜᱮ ᱢᱟᱱᱮ ᱯᱟᱨᱥᱚᱱᱟᱞᱤ ᱤᱧ ᱦᱚᱸ ᱵᱟᱹᱧ ᱥᱟᱯᱳᱨᱴᱟᱜᱼᱟ ᱵᱮᱰ ᱞᱮᱝᱜᱩᱭᱮᱡᱽ ᱫᱚ᱾ ᱟᱵᱚ ᱢᱟ ᱡᱟᱹᱥᱛᱤ ᱰᱚᱵᱚᱞ ᱢᱤᱱᱤᱝ ᱠᱟᱛᱷᱟ ᱵᱚᱱ ᱞᱟᱹᱭ ᱛᱟᱦᱮᱸᱫ ᱜᱮ, ᱦᱮᱸ ᱥᱮ? ᱛᱚ ᱡᱟᱦᱟᱸᱭ ᱡᱟᱦᱟᱸᱭ ᱟᱵᱚ ᱡᱩᱱᱤᱭᱟᱨ ᱠᱚᱲᱟ ᱠᱚ ᱥᱮ ᱨᱳᱥᱴᱟᱨ ᱠᱚᱲᱟ ᱠᱚ ᱢᱮᱱᱟᱜ ᱠᱚ ᱛᱟᱵᱚᱱᱟ, ᱱᱟᱣᱟ ᱱᱟᱣᱟ ᱪᱮᱱᱮᱞ ᱠᱚᱯᱮ ᱵᱮᱱᱟᱣ ᱟᱠᱟᱫ ᱛᱟᱵᱚᱱᱟ, ᱛᱚ ᱩᱱᱠᱩ ᱠᱚ ᱵᱮᱰ ᱞᱮᱝᱜᱩᱭᱮᱡᱽ ᱟᱞᱚᱯᱮ ᱞᱟᱜᱟᱣ ᱛᱟᱵᱚᱱᱟ, ᱵᱟᱫ ᱵᱟᱹᱠᱤ ᱡᱷᱚᱛᱚᱣᱟᱜ ᱴᱷᱤᱠ ᱜᱮᱭᱟ, ᱦᱮᱸ ᱥᱮ᱾ ᱟᱵᱚ ᱦᱚᱸ ᱵᱮᱰ ᱞᱮᱝᱜᱩᱭᱮᱡᱽ ᱠᱚᱫᱚ ᱵᱟᱵᱚᱱ ᱞᱟᱹᱭ ᱜᱮᱭᱟ, ᱠᱤᱱᱛᱩ ᱟᱫᱚ ᱵᱮᱰ ᱞᱮᱝᱜᱩᱭᱮᱡᱽ ᱞᱮᱠᱟ ᱠᱚ ᱵᱩᱡᱷᱟᱹᱣ ᱠᱮᱫᱟ, ᱚᱱᱟᱛᱮ ᱟᱵᱚ ᱪᱮᱛᱟᱱ ᱨᱮ ᱯᱨᱮᱥᱟᱨ ᱦᱤᱡᱩᱜ ᱠᱟᱱᱟ᱾ ᱚᱱᱟᱛᱮ ᱤᱧᱟᱹᱜ ᱚᱠᱟᱴᱟᱜ ᱡᱮ ᱮᱥᱴᱤ ᱦᱮᱨᱮᱞᱟᱜ ᱵᱮᱰ ᱞᱮᱝᱜᱩᱭᱮᱡᱽ ᱯᱮ ᱢᱚᱱᱮ ᱠᱮᱫ ᱛᱟᱭᱟ, ᱱᱚᱣᱟ ᱫᱚ ᱢᱤᱫᱴᱮᱱ ᱩᱥᱠᱟᱹᱱᱤ ᱢᱩᱞᱚᱠ ᱵᱷᱤᱰᱤᱭᱳ ᱠᱷᱟᱹᱛᱤᱨ ᱜᱮ ᱱᱚᱣᱟ ᱫᱚ ᱨᱟᱠᱟᱵ ᱮᱱᱟ᱾ ᱵᱮᱰ ᱞᱮᱝᱜᱩᱭᱮᱡᱽ ᱫᱚ ᱟᱹᱰᱤ ᱯᱟᱹᱦᱤᱞ ᱠᱷᱚᱱᱟᱜ ᱜᱮ ᱵᱟᱹᱜᱤ ᱠᱟᱫᱟ, ᱰᱚᱵᱚᱞ ᱢᱤᱱᱤᱝ ᱠᱟᱛᱷᱟ ᱠᱚᱜᱮ ᱨᱚᱲᱟᱭ᱾ 2 ᱵᱚᱪᱷᱚᱨ ᱞᱟᱦᱟ ᱨᱮᱱᱟᱜ ᱵᱷᱤᱰᱤᱭᱳ ᱡᱩᱫᱤᱢ ᱧᱮᱞ ᱛᱟᱭᱟ, ᱰᱚᱵᱚᱞ ᱢᱤᱱᱤᱝ ᱠᱟᱛᱷᱟ ᱠᱚᱜᱮ ᱢᱮᱱ ᱵᱟᱲᱟᱭᱟ᱾ ᱠᱤᱱᱛᱩ ᱚᱱᱠᱟ ᱞᱮᱠᱟᱱᱟᱜ ᱡᱩᱫᱤ ᱥᱚᱢᱚᱥᱥᱟ ᱦᱮᱡ ᱟᱠᱟᱱᱟ, ᱡᱟᱦᱟᱸ ᱨᱮ ᱵᱟᱹᱲᱤᱡ ᱠᱟᱛᱷᱟ ᱨᱚᱲᱛᱮ ᱵᱟᱫᱽᱫᱷᱚ ᱠᱟᱱᱟ, ᱚᱱᱠᱟ ᱞᱮᱠᱟᱱᱟᱜ ᱡᱟᱭᱜᱟ ᱠᱚᱨᱮ ᱵᱚᱨᱚᱱᱪᱚᱭ ᱨᱚᱲ ᱟᱠᱟᱫᱟ᱾ ᱠᱤᱱᱛᱩ ᱯᱷᱟᱞᱛᱩ ᱯᱷᱟᱞᱛᱩ ᱵᱚᱫᱱᱟᱢ ᱨᱮᱱᱟᱜ ᱯᱮ ᱠᱩᱨᱩᱢᱩᱴᱩ ᱠᱮᱫᱮᱭᱟ ᱮᱥᱴᱤ ᱦᱮᱨᱮᱞ᱾ ᱱᱚᱣᱟ ᱫᱚ ᱵᱷᱟᱞᱮ ᱫᱚ ᱟᱢᱯᱮ ᱠᱟᱹᱢᱤ ᱞᱟᱜᱼᱟ, ᱡᱟᱦᱟᱸ ᱜᱮᱯᱮ ᱠᱟᱹᱢᱤ ᱟᱠᱟᱫ, ᱥᱟᱱᱟᱢ ᱠᱚᱜᱮ ᱥᱩᱫᱷᱨᱟᱹᱜ ᱞᱟᱹᱠᱛᱤ ᱢᱮᱱᱟᱜᱼᱟ᱾ ᱤᱧᱟᱹᱜ ᱢᱮᱱ, ᱱᱟᱣᱟ ᱱᱟᱣᱟ ᱨᱳᱥᱴᱟᱨ ᱠᱚᱴᱷᱮᱱ ᱡᱟᱦᱟᱸ ᱛᱤᱱᱟᱹᱜ ᱜᱮ ᱢᱮᱱᱟᱜ ᱯᱮ ᱛᱟᱵᱚᱱᱟ, ᱛᱟᱦᱚᱞᱮ ᱠᱷᱟᱱ ᱤᱧ ᱞᱮᱠᱟ ᱡᱩᱫᱤ ᱯᱨᱚᱵᱞᱮᱢ ᱵᱟᱝ ᱦᱤᱡᱩᱜ ᱨᱮᱱᱟᱜ ᱢᱮᱱᱟᱜᱼᱟ, ᱛᱟᱦᱚᱞᱮ ᱠᱷᱟᱱ ᱫᱚ ᱵᱮᱰ ᱞᱮᱝᱜᱩᱭᱮᱡᱽ ᱠᱚ ᱟᱞᱚᱯᱮ ᱞᱟᱹᱭ ᱛᱟᱵᱚᱱᱟ᱾ ᱟᱨ ᱵᱟᱰᱟᱭ ᱜᱮᱭᱟ ᱯᱮ ᱛᱚ, ᱢᱟᱱᱮ ᱱᱤᱡᱮᱨ ᱚᱲᱟᱜ ᱨᱮᱦᱚᱸ ᱢᱟᱹᱭ ᱫᱟᱹᱭ ᱠᱚ ᱢᱮᱱᱟᱜ ᱠᱚᱜᱮᱭᱟ, ᱦᱮᱸ ᱥᱮ? ᱟᱫᱚ ᱮᱥᱴᱤ ᱦᱮᱨᱮᱞ ᱟᱹᱰᱤ ᱱᱟᱯᱟᱭ ᱠᱟᱛᱷᱟᱭ ᱞᱟᱹᱭ ᱜᱚᱫ ᱛᱟᱵᱚᱱᱟ᱾ ᱡᱟᱦᱟᱸ ᱛᱤᱱᱟᱹᱜ ᱨᱳᱥᱴᱟᱨ ᱠᱚ ᱢᱮᱱᱟᱜ ᱯᱮ ᱛᱟᱵᱚᱱᱟ, ᱥᱟᱱᱟᱢ ᱠᱚᱜᱮ ᱟᱯᱮ ᱠᱚᱦᱚᱸ ᱱᱟᱯᱟᱭ ᱛᱟᱹᱨᱤᱠᱟᱛᱮ ᱵᱮᱱᱟᱣ ᱨᱮᱱᱟᱜ ᱠᱩᱨᱩᱢᱩᱴᱩᱭ ᱛᱟᱵᱚᱱ ᱯᱮ᱾ ᱮᱥᱴᱤ ᱦᱮᱨᱮᱞ ᱢᱟ ᱵᱟᱹᱲᱤᱡ ᱠᱟᱛᱷᱟ ᱫᱚ ᱵᱟᱭ ᱨᱚᱲ ᱜᱮᱭᱟ, ᱮᱢᱱᱤ ᱛᱮᱢᱱᱤ ᱰᱚᱵᱚᱞ ᱢᱤᱱᱤᱝ ᱛᱮᱭ ᱪᱟᱞᱟᱣᱟ, ᱠᱤᱱᱛᱩ ᱟᱹᱰᱤᱜᱟᱱ ᱱᱚᱝᱠᱟᱱ ᱨᱳᱥᱴᱟᱨ ᱠᱚ ᱢᱮᱱᱟᱜ ᱠᱚᱣᱟ ᱡᱟᱦᱟᱸᱭ ᱵᱟᱹᱲᱤᱡ ᱠᱟᱛᱷᱟ ᱠᱚ ᱨᱚᱲ ᱮᱫᱟ, ᱠᱤᱱᱛᱩ ᱚᱱᱟ ᱠᱚᱨᱮᱱᱟᱜ ᱤᱯᱷᱮᱠᱴ ᱦᱚᱸ ᱮᱥᱴᱤ ᱦᱮᱨᱮᱞ ᱯᱟᱲᱟᱣᱟᱭ ᱠᱟᱱᱟ᱾ ᱱᱚᱣᱟ ᱫᱚ ᱠᱤᱱᱛᱩ ᱴᱷᱤᱠ ᱫᱚ ᱵᱟᱝ ᱦᱩᱭᱩᱜ ᱠᱟᱱᱟ᱾ ᱡᱟᱦᱟᱸ ᱛᱤᱱᱟᱹᱜ ᱨᱳᱥᱴᱟᱨ ᱠᱚ ᱢᱮᱱᱟᱜ ᱯᱮ ᱛᱟᱵᱚᱱᱟ, ᱥᱟᱱᱟᱢ ᱠᱚᱜᱮ ᱡᱟᱦᱟᱸ ᱛᱤᱱᱟᱹᱜ ᱥᱚᱛᱨᱩᱛᱟ ᱢᱮᱱᱟᱜ ᱯᱮ ᱛᱟᱵᱚᱱᱟ, ᱥᱟᱱᱟᱢ ᱠᱚᱜᱮ ᱢᱤᱫᱚᱜ ᱛᱟᱵᱚᱱ ᱯᱮ, ᱡᱩᱢᱤᱫᱚᱜ ᱛᱟᱵᱚᱱ ᱯᱮ᱾ ᱱᱤᱡᱮ ᱪᱮᱛᱟᱱ ᱨᱮ ᱨᱟᱹᱜᱤ ᱟᱹᱲᱤᱥ, ᱞᱳᱵᱷ ᱞᱟᱞᱚᱪ, ᱦᱤᱝᱥᱟᱹ ᱦᱤᱝᱥᱤ ᱟᱞᱚ ᱯᱮ ᱫᱚᱦᱚᱭ ᱛᱟᱵᱚᱱᱟ᱾ ᱡᱩᱢᱤᱫᱚᱜ ᱛᱟᱵᱚᱱ ᱯᱮ ᱥᱟᱱᱟᱢ ᱠᱚ᱾ ᱨᱳᱥᱴᱟᱨ ᱠᱚ ᱧᱮᱞᱛᱮ ᱦᱚᱲ ᱠᱚ ᱵᱚᱛᱚᱨᱚᱜ ᱢᱟᱱ ᱡᱮᱢᱚᱱ, ᱨᱳᱥᱴᱟᱨ ᱠᱚᱠᱚ ᱵᱚᱛᱚᱨᱚᱜ ᱠᱟᱱᱟ ᱠᱚ, ᱨᱳᱥᱴᱟᱨ ᱠᱚᱜᱮ ᱠᱚ ᱪᱚᱢᱠᱟᱜ ᱠᱟᱱᱟ᱾ ᱪᱮᱫᱟᱜ ᱠᱚ ᱪᱚᱢᱠᱟᱣ ᱦᱚᱪᱚᱜ ᱠᱟᱱᱟ? ᱵᱚᱛᱚᱨ ᱦᱚᱪᱚᱜ ᱠᱟᱱᱟ ᱠᱚ ᱪᱮᱫᱟᱜ? ᱪᱤᱠᱟᱹ ᱛᱮᱠᱚ ᱵᱚᱛᱚᱨᱚᱜ ᱠᱟᱱᱟ ᱨᱳᱥᱴᱟᱨ ᱠᱚ? ᱠᱟᱨᱚᱱ ᱫᱚ ᱦᱩᱭᱩᱜ ᱠᱟᱱᱟ ᱩᱱᱠᱩᱣᱟᱜ ᱡᱩᱢᱤᱫ ᱵᱟᱹᱱᱩᱜ ᱛᱟᱠᱚᱣᱟ᱾ ᱡᱟᱦᱟᱸ ᱛᱤᱱᱟᱹᱜ ᱨᱳᱥᱴᱟᱨ ᱢᱮᱱᱟᱜ ᱠᱚᱣᱟ, ᱥᱟᱱᱟᱢ ᱨᱳᱥᱴᱟᱨ ᱠᱚᱣᱟᱜ ᱡᱮᱢᱚᱱ ᱞᱤᱝᱠ ᱛᱟᱦᱮᱱ ᱢᱟᱱ, ᱡᱷᱚᱛᱚ ᱦᱚᱲ ᱥᱟᱞᱟᱜ ᱩᱯᱨᱩᱢ ᱡᱮᱢᱚᱱ ᱛᱟᱦᱮᱱ ᱢᱟᱱ᱾ ᱠᱚᱱᱴᱨᱳᱵᱷᱟᱨᱥᱤ ᱦᱩᱭᱩᱜᱼᱟ ᱥᱳᱥᱟᱞ ᱢᱤᱰᱤᱭᱟ ᱨᱮ, ᱠᱤᱱᱛᱩ ᱮᱢᱱᱤ ᱡᱟᱭᱜᱟ ᱨᱮᱫᱚ ᱵᱟᱝ᱾ ᱮᱢᱱᱤ ᱡᱟᱭᱜᱟ ᱨᱮᱫᱚ ᱡᱷᱚᱛᱚ ᱯᱷᱤᱴᱯᱷᱟᱴ ᱛᱟᱦᱮᱱ ᱦᱩᱭᱩᱜᱼᱟ, ᱡᱷᱚᱛᱚ ᱢᱤᱞᱮᱢᱤᱥᱮ ᱛᱟᱦᱮᱱ ᱦᱩᱭᱩᱜᱼᱟ᱾ ᱚᱠᱚᱭ ᱦᱚᱸ ᱮᱸᱰᱮᱠᱷᱟᱱ ᱨᱳᱥᱴᱟᱨ ᱠᱚ ᱪᱮᱛᱟᱱ ᱨᱮ ᱵᱟᱝ ᱠᱚ ᱨᱚᱲ ᱫᱟᱲᱮᱭᱟᱜᱼᱟ᱾ ᱛᱟ ᱫᱚ ᱵᱟᱝ, ᱨᱳᱥᱴᱟᱨ ᱠᱚ ᱱᱚᱝᱠᱟ ᱞᱮᱠᱟ ᱧᱮᱞ ᱧᱟᱢᱚᱜᱼᱟ, ᱵᱤᱵᱟᱹᱫ ᱟᱠᱟᱱᱟ ᱠᱚ ᱯᱩᱨᱟᱹ ᱮᱠᱫᱚᱢ᱾ ᱚᱲᱟᱜ ᱨᱮ ᱡᱮᱢᱚᱱ ᱵᱟᱨ ᱵᱚᱭᱦᱟ ᱠᱤᱱ ᱛᱟᱦᱮᱸ ᱞᱮᱱᱠᱷᱟᱱ ᱫᱚᱠᱚ ᱵᱷᱤᱱᱟᱹᱜᱼᱟ, ᱚᱱᱠᱟ ᱞᱮᱠᱟ ᱠᱚ ᱵᱷᱤᱱᱟᱹ ᱠᱚᱜᱼᱟ᱾ ᱟᱢ ᱢᱤᱫ ᱫᱷᱟᱨᱮ ᱵᱚᱭᱦᱟ, ᱤᱧ ᱢᱤᱫ ᱫᱷᱟᱨᱮ, ᱟᱞᱟᱝᱟᱜ ᱫᱚ ᱛᱤᱥ ᱦᱚᱸ ᱵᱟᱝ ᱢᱤᱫᱚᱜ ᱛᱟᱞᱟᱝᱟ᱾ ᱦᱚᱲ ᱡᱩᱫᱤ ᱯᱨᱮᱥᱟᱨ ᱠᱚ ᱮᱢᱟᱜᱼᱟ, ᱮᱸᱰᱮᱠᱷᱟᱱ ᱨᱳᱥᱴᱟᱨ ᱠᱚᱣᱟᱜ ᱫᱚ ᱦᱤᱞᱟᱹᱜ ᱛᱟᱠᱚᱣᱟ᱾ ᱮᱸᱰᱮᱠᱷᱟᱱ ᱟᱨ ᱡᱩᱫᱤ ᱥᱟᱱᱟᱢ ᱨᱳᱥᱴᱟᱨ ᱠᱚ ᱡᱩᱢᱤᱫ ᱠᱚ ᱛᱟᱦᱮᱱᱟ, ᱡᱟᱦᱟᱸᱭ ᱜᱮ ᱡᱟᱦᱟᱱᱟᱜ ᱮ ᱢᱮᱱᱟ ᱨᱳᱥᱴᱟᱨ ᱠᱚ ᱪᱮᱛᱟᱱ ᱨᱮ, ᱫᱷᱚᱞᱟᱭ ᱯᱷᱟᱨᱪᱟᱭᱮᱭᱟ ᱠᱚ᱾ ᱚᱱᱠᱟ ᱞᱮᱠᱟ ᱨᱳᱥᱴᱟᱨ ᱠᱚ ᱛᱳᱭᱨᱤᱜ ᱛᱟᱵᱚᱱ ᱯᱮ᱾ ᱟᱨ ᱥᱟᱶᱛᱟ ᱥᱚᱢᱟᱡᱽ ᱱᱟᱯᱟᱭᱚᱜ ᱢᱟᱱ, ᱚᱱᱠᱟ ᱞᱮᱠᱟᱱᱟᱜ ᱠᱟᱹᱢᱤ ᱛᱟᱵᱚᱱ ᱯᱮ᱾ ᱛᱚ ᱢᱟᱱᱮ ᱱᱤᱡᱮᱨ ᱚᱲᱟᱜ ᱨᱮᱦᱚᱸ ᱢᱟᱹᱭ ᱫᱟᱹᱭ ᱠᱚ ᱢᱮᱱᱟᱜ ᱠᱚᱜᱮᱭᱟ, ᱦᱮᱸ ᱥᱮ? ᱟᱫᱚ ᱢᱤᱢᱤᱫᱴᱟᱝ ᱦᱚᱲ ᱫᱚ ᱧᱮᱞ ᱠᱚᱯᱮ ᱨᱟᱹᱜᱤ ᱡᱳᱨ ᱛᱮᱦᱚᱸ ᱠᱚ ᱞᱟᱹᱭ ᱜᱚᱫ ᱠᱟᱫᱟ ᱠᱚᱱᱴᱮᱱᱴ ᱚᱱᱩᱥᱟᱨ ᱛᱮ᱾ ᱡᱟᱭᱦᱳᱠ, ᱚᱱᱟ ᱠᱚ ᱡᱟᱦᱟᱸ ᱛᱤᱱᱟᱹᱜ ᱜᱮᱯᱮ ᱠᱚᱨᱟᱣᱮᱫ ᱛᱟᱵᱚᱱᱟ ᱥᱮ ᱟᱵᱚ ᱦᱚᱸᱵᱚᱱ ᱠᱚᱨᱟᱣᱮᱫ ᱛᱟᱦᱮᱸᱫ, ᱛᱚ ᱚᱱᱟ ᱠᱚ ᱛᱮᱦᱮᱧ ᱠᱷᱚᱱ ᱫᱚᱵᱚᱱ ᱵᱚᱱᱫᱚᱭᱟ᱾ ᱱᱚᱣᱟ ᱤᱧᱟᱹᱜ ᱯᱟᱨᱥᱚᱱᱟᱞ ᱚᱯᱤᱱᱤᱭᱚᱱ᱾ ᱛᱟᱦᱚᱞᱮ ᱵᱚᱱ ᱵᱩᱡᱽ ᱫᱟᱲᱮᱭᱟᱫᱟ, ᱮᱥᱴᱤ ᱦᱮᱨᱮᱞ ᱫᱚ ᱨᱟᱹᱜᱤ ᱛᱮ ᱵᱟᱹᱲᱤᱡ ᱠᱟᱛᱷᱟ ᱫᱚᱭ ᱢᱮᱱ ᱞᱟᱜᱼᱟ᱾ ᱦᱚᱲ ᱫᱚ ᱨᱚᱲ ᱨᱮᱜᱮ ᱵᱩᱡᱽ ᱠᱚ ᱦᱩᱭᱩᱜᱼᱟ᱾ ᱯᱩᱨᱟᱹᱯᱩᱨᱤ ᱫᱚ ᱵᱟᱭ ᱥᱮᱭᱟᱨᱚᱜᱼᱟ, ᱤᱧ ᱪᱮᱫ ᱞᱮᱠᱟᱱᱟᱹᱧ, ᱵᱟᱹᱧ ᱪᱮᱫ ᱞᱮᱠᱟᱱᱟ᱾ ᱩᱱᱤᱭᱟᱜ ᱢᱚᱱᱮᱨ ᱠᱟᱛᱷᱟ ᱱᱤᱡᱮ ᱛᱮᱦᱚᱸ ᱵᱩᱡᱽ ᱨᱮᱱᱟᱜ ᱠᱩᱨᱩᱢᱩᱴᱩᱭ ᱦᱩᱭᱩᱜᱼᱟ᱾ ᱡᱟᱦᱟᱸ ᱛᱤᱱᱟᱹᱜ ᱵᱷᱤᱰᱤᱭᱳ ᱧᱮᱞ ᱦᱩᱭ ᱠᱟᱱ ᱛᱟᱭᱟ, ᱦᱚᱲ ᱚᱱᱠᱟ ᱞᱮᱠᱟᱱᱟᱜ ᱠᱟᱛᱷᱟ ᱠᱚ ᱢᱮᱱ ᱠᱟᱣᱫᱮᱭᱟ, ᱮᱢᱚᱱ ᱮᱢᱚᱱ ᱠᱟᱛᱷᱟ ᱠᱚ ᱢᱮᱱ ᱠᱟᱣᱫᱮᱭᱟ, ᱡᱟᱦᱟᱸᱛᱮ ᱩᱱᱤ ᱵᱟᱫᱽᱫᱷᱚ ᱠᱟᱛᱮ ᱞᱟᱹᱭ ᱦᱩᱭ ᱠᱟᱱ ᱛᱟᱭᱟ ᱵᱟᱹᱲᱤᱡ ᱵᱷᱟᱥᱟ ᱥᱮ ᱵᱟᱹᱲᱤᱡ ᱨᱚᱲ᱾ ᱛᱚ ᱱᱚᱣᱟ ᱨᱮᱫᱚ ᱮᱥᱴᱤ ᱦᱮᱨᱮᱞᱟᱜ ᱠᱳᱱᱳ ᱜᱟᱹᱞᱛᱤ ᱵᱟᱹᱱᱩᱜᱼᱟ, ᱠᱳᱱᱳ ᱫᱳᱥ ᱵᱟᱹᱱᱩᱜᱼᱟ᱾ ᱛᱚ ᱟᱫᱚ ᱵᱮᱰ ᱞᱮᱝᱜᱩᱭᱮᱡᱽ ᱞᱮᱠᱟ ᱠᱚ ᱵᱩᱡᱷᱟᱹᱣ ᱠᱮᱫᱟ, ᱚᱱᱟᱛᱮ ᱟᱵᱚ ᱪᱮᱛᱟᱱ ᱨᱮ ᱯᱨᱮᱥᱟᱨ ᱦᱤᱡᱩᱜ ᱠᱟᱱᱟ᱾ ᱛᱟᱦᱚᱞᱮ ᱠᱷᱟᱱ ᱤᱧ ᱞᱮᱠᱟ ᱡᱩᱫᱤ ᱯᱨᱚᱵᱞᱮᱢ ᱵᱟᱝ ᱦᱤᱡᱩᱜ ᱨᱮᱱᱟᱜ ᱢᱮᱱᱟᱜᱼᱟ, ᱛᱟᱦᱚᱞᱮ ᱠᱷᱟᱱ ᱫᱚ ᱵᱮᱰ ᱞᱮᱝᱜᱩᱭᱮᱡᱽ ᱠᱚ ᱟᱞᱚᱯᱮ ᱞᱟᱹᱭ ᱛᱟᱵᱚᱱᱟ᱾ ᱡᱚᱛᱚ ᱠᱷᱚᱱ ᱢᱮᱱ ᱠᱟᱛᱷᱟ, ᱟᱨ ᱡᱟᱦᱟᱸ ᱛᱤᱱᱟᱹᱜ ᱜᱮ ᱟᱵᱚ ᱥᱟᱱᱛᱟᱞᱤ ᱤᱱᱰᱟᱥᱴᱨᱤ ᱨᱮᱱ ᱦᱤᱨᱳ ᱦᱤᱨᱳᱭᱤᱱ ᱠᱚᱧ ᱨᱳᱥᱴ ᱞᱮᱫ ᱠᱚᱣᱟ, ᱡᱮᱢᱚᱱ ᱠᱤ ᱯᱨᱤᱛᱤ ᱥᱚᱨᱮᱱ, ᱴᱩᱰᱩ ᱡᱤ, ᱯᱟᱨᱥᱤ ᱢᱟᱱᱰᱤ, ᱨᱟᱡᱮᱱᱫᱨᱚ ᱥᱚᱨᱮᱱ, ᱵᱮᱵᱚ ᱜᱷᱳᱥ, ᱟᱫᱤᱛᱭᱟ ᱥᱟᱶᱛᱮ ᱯᱚᱨᱟᱭᱱᱤ ᱥᱚᱨᱮᱱ, ᱨᱳᱢᱤᱭᱳ ᱵᱟᱥᱠᱮ, ᱯᱩᱡᱟ ᱥᱚᱨᱮᱱ, ᱟᱨᱦᱚᱸ ᱚᱠᱚᱭ ᱠᱚᱣᱟᱜ ᱧᱩᱛᱩᱢ ᱱᱟᱜ ᱵᱟᱹᱧ ᱞᱟᱹᱭ ᱥᱮᱴᱮᱨ ᱞᱮᱜᱼᱟ, ᱩᱱᱠᱩ ᱠᱚᱦᱚᱸ ᱡᱩᱫᱤ ᱱᱚᱣᱟ ᱵᱷᱤᱰᱤᱭᱳ ᱯᱮ ᱧᱮᱞ ᱮᱫᱟ, ᱛᱟᱦᱚᱞᱮ ᱠᱷᱟᱱ ᱟᱯᱮ ᱦᱩᱰᱤᱧ ᱵᱚᱭᱦᱟ ᱢᱚᱱᱮ ᱠᱟᱛᱮ ᱥᱮ ᱢᱟᱨᱟᱝ ᱫᱟᱫᱟ ᱢᱚᱱᱮ ᱠᱟᱛᱮ ᱤᱠᱟᱹ ᱠᱟᱹᱧ ᱛᱟᱵᱚᱱ ᱯᱮ᱾ ᱟᱨ ᱩᱱᱠᱩ ᱞᱟᱹᱜᱤᱫ ᱦᱚᱸ ᱤᱠᱟᱹᱧ ᱠᱷᱚᱡᱚᱜ ᱠᱟᱱᱟ, ᱡᱟᱦᱟᱸᱭ ᱠᱚ ᱟᱞᱮ ᱦᱩᱰᱤᱧ ᱦᱩᱰᱤᱧ ᱨᱳᱥᱴᱟᱨ ᱠᱚ ᱢᱮᱱᱟᱜ ᱠᱚᱣᱟ, ᱦᱩᱰᱤᱧ ᱦᱩᱰᱤᱧ ᱠᱨᱤᱭᱮᱴᱟᱨ ᱠᱚ ᱢᱮᱱᱟᱜ ᱠᱚᱣᱟ, ᱛᱚ ᱩᱱᱠᱩ ᱠᱚᱦᱚᱸ ᱦᱚᱭᱛᱳ ᱵᱟᱠᱚ ᱵᱟᱲᱟᱭ ᱜᱚᱫ ᱠᱟᱜᱼᱟ᱾ ᱤᱧ ᱟᱭᱢᱟ ᱫᱷᱟᱣ ᱤᱧ ᱞᱟᱹᱭ ᱟᱠᱟᱫ ᱠᱚᱜᱮᱭᱟ ᱥᱟᱱᱟᱢ ᱠᱚ ᱠᱤ ᱨᱳᱥᱴᱤᱝ ᱵᱷᱤᱰᱤᱭᱳ ᱯᱮ ᱵᱮᱱᱟᱣ ᱨᱮᱦᱚᱸ ᱱᱩᱱᱟᱹᱝᱴᱟᱜ ᱵᱮᱰ ᱞᱮᱝᱜᱩᱭᱮᱡᱽ ᱟᱞᱚᱯᱮ ᱞᱟᱜᱟᱣᱟ ᱠᱤ ᱢᱟᱱᱮ ᱡᱟᱦᱟᱸᱭ ᱠᱷᱟᱨᱟᱯᱮ ᱵᱩᱡᱷᱟᱹᱣ ᱠᱷᱟᱱ᱾ ᱟᱫᱚ ᱛᱤᱥ ᱨᱮᱦᱚᱸ ᱵᱟᱵᱚᱱ ᱧᱟᱯᱟᱢᱟ ᱱᱚᱝᱠᱟ ᱤᱭᱩᱴᱤᱭᱩᱵ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾ ᱪᱟᱞᱟᱜ ᱪᱟᱞᱟᱜ ᱛᱮ ᱟᱨ ᱢᱤᱫᱴᱟᱝ ᱠᱟᱛᱷᱟᱧ ᱞᱟᱹᱭ ᱦᱚᱴᱚ ᱠᱟᱜᱼᱟ ᱠᱚᱲᱟ ᱠᱚ, ᱟᱨ ᱞᱟᱹᱭ ᱢᱟ ᱵᱟᱝ ᱥᱟᱱᱟᱧ ᱠᱟᱱᱟ, ᱛᱚᱵᱩ ᱨᱮᱦᱚᱸᱧ ᱞᱟᱹᱭ ᱮᱫᱟ᱾ ᱛᱚ ᱫᱟᱭᱟ ᱠᱟᱛᱮ ᱡᱟᱦᱟᱸᱭ ᱡᱟᱦᱟᱸᱭ ᱤᱧ ᱴᱷᱮᱱ ᱯᱮ ᱢᱮᱥᱮᱡᱽ ᱜᱮᱭᱟ ᱠᱤ ᱫᱟᱫᱟ ᱱᱩᱭ ᱨᱳᱥᱴ ᱮᱢ, ᱫᱟᱫᱟ ᱱᱩᱭ ᱪᱷᱟᱯᱨᱤ ᱠᱩᱲᱤ ᱨᱳᱥᱴ ᱮᱢ, ᱫᱟᱫᱟ ᱱᱩᱭ ᱠᱩᱲᱤ ᱜᱤᱫᱽᱨᱟᱹ ᱨᱮᱯ ᱥᱮ ᱫᱷᱚᱨᱥᱚᱱ ᱦᱩᱭᱱᱟ, ᱩᱱᱤ ᱤᱫᱤ ᱠᱟᱛᱮ ᱵᱟᱨ ᱠᱟᱛᱷᱟ ᱞᱟᱹᱭ ᱢᱮ, ᱫᱟᱫᱟ ᱫᱤᱠᱩ ᱥᱮ ᱢᱩᱥᱞᱟᱹ ᱟᱵᱚ ᱥᱟᱶᱛᱟ ᱥᱚᱢᱟᱡᱽ ᱠᱚ ᱵᱚᱠᱚᱞ ᱵᱚᱰᱮᱭᱮᱫᱟ ᱥᱮ ᱟᱵᱚ ᱥᱟᱱᱛᱟᱲ ᱥᱚᱢᱟᱡᱽ ᱤᱫᱤ ᱠᱟᱛᱮ ᱥᱮ ᱟᱵᱚ ᱥᱟᱱᱛᱟᱲ ᱠᱚ ᱟᱹᱰᱤ ᱵᱟᱹᱲᱤᱡ ᱵᱟᱹᱲᱤᱡ ᱠᱚ ᱞᱟᱹᱭ ᱟᱵᱚᱱ ᱠᱟᱱᱟ, ᱩᱱᱠᱩ ᱠᱚ ᱨᱳᱥᱴ ᱠᱚᱢ᱾ ᱪᱮᱫ ᱜᱮ ᱟᱞᱚᱯᱮ ᱢᱮᱥᱮᱡᱽ ᱤᱧᱟ, ᱵᱟᱥ ᱤᱱᱟᱹᱜᱮ᱾ ᱪᱮᱫᱟᱜ ᱥᱮ ᱤᱧ ᱯᱟᱨᱥᱚᱱᱟᱞᱤ ᱵᱟᱹᱧ ᱠᱷᱚᱡᱚᱜ ᱠᱟᱱᱟ ᱦᱚᱲᱟᱜ ᱵᱷᱟᱹᱜᱤ ᱠᱟᱛᱮ ᱱᱤᱡᱮᱨᱟᱜ ᱥᱮ ᱟᱞᱮ ᱚᱲᱟᱜ ᱦᱚᱲ ᱦᱮᱨᱮᱥᱢᱮᱱᱴ ᱨᱮᱠᱚ ᱛᱟᱦᱮᱱ ᱢᱟ᱾ ᱢᱟ ᱮᱱᱠᱷᱟᱱ ᱡᱚᱦᱟᱨ ᱜᱮ᱾ ᱟᱵᱚ ᱟᱹᱛᱩ ᱫᱤᱥᱚᱢ ᱠᱤᱱ ᱪᱟᱞᱟᱣᱟ ᱥᱮ ᱟᱵᱚ ᱢᱟᱱᱮ ᱡᱟᱦᱟᱸ ᱮᱱᱛᱮ ᱟᱵᱚᱨᱮᱱ ᱯᱨᱚᱥᱟᱥᱚᱱ ᱢᱮᱱᱟᱜ ᱠᱚᱣᱟ ᱚᱸᱰᱮ ᱠᱚ ᱪᱟᱞᱟᱜᱼᱟ, ᱩᱱᱠᱩ ᱦᱚᱸ ᱵᱮᱥ ᱵᱮᱥᱛᱮ ᱨᱚᱯᱚᱲ ᱠᱟᱜ ᱠᱚᱣᱟ ᱠᱚ᱾ ᱛᱟᱦᱞᱮ ᱱᱚᱰᱮ ᱵᱩᱡᱽ ᱮᱱᱟ, ᱱᱩᱠᱩ ᱠᱚ ᱠᱷᱟᱹᱛᱤᱨ ᱜᱮ ᱯᱨᱚᱵᱞᱮᱢ ᱦᱚᱭᱛᱳ ᱠᱨᱤᱭᱮᱴ ᱵᱟᱹᱲᱛᱤ ᱟᱠᱟᱱᱟ᱾ ᱢᱟᱱᱮ ᱡᱟᱦᱟᱸ ᱛᱤᱱᱟᱹᱜ ᱦᱤᱨᱳ ᱦᱤᱨᱳᱭᱤᱱ ᱢᱮᱱᱟᱜ ᱠᱚᱣᱟ, ᱩᱱᱠᱩ ᱠᱚ ᱨᱳᱥᱴ ᱞᱮᱫ ᱠᱚᱣᱟ᱾ ᱟᱨ ᱱᱚᱝᱠᱟ ᱞᱮᱠᱟᱱᱟᱜ ᱠᱷᱚᱵᱚᱨ ᱦᱚᱸ ᱵᱟᱲᱟᱭ ᱧᱟᱢᱚᱜ ᱠᱟᱱᱟ ᱡᱮ FIR ᱞᱮᱫᱟ ᱠᱚ ST ᱦᱮᱨᱮᱞᱟᱜ ᱵᱟᱨᱮᱛᱮ᱾ ᱢᱟᱱᱮ ᱪᱮᱫ ᱠᱷᱟᱹᱛᱤᱨ ᱠᱚ FIR ᱞᱮᱫᱟ? ᱩᱱᱠᱩᱣᱟᱜ ᱚᱱᱮ ᱡᱮ ᱢᱟᱹᱱ ᱦᱟᱹᱱᱤ ᱟᱠᱟᱫ ᱠᱚᱣᱟᱭ, ᱚᱱᱮ ᱡᱮ ᱩᱱᱠᱩᱭ ᱤᱱᱥᱟᱞᱴ ᱟᱠᱟᱫ ᱠᱚᱣᱟ, ᱟᱠᱚᱣᱟᱜ ᱫᱳᱥ ᱵᱟᱝ ᱛᱟᱦᱮᱸ ᱠᱟᱱᱟ, ᱚᱱᱮ ᱡᱮ ᱟᱠᱚᱭ ᱫᱳᱥᱤ ᱢᱮᱱᱛᱮ ᱢᱮᱱ ᱟᱠᱟᱫ ᱠᱚᱣᱟ᱾ ᱡᱟᱦᱟᱸ ᱛᱤᱱᱟᱹᱜ ᱜᱮ ᱦᱤᱨᱳ ᱦᱤᱨᱳᱭᱤᱱ ᱢᱮᱱᱟᱜ ᱠᱚᱣᱟ, ᱩᱱᱠᱩ ᱠᱚᱣᱟᱜ ᱫᱚ ᱠᱳᱱᱳ ᱜᱟᱹᱞᱛᱤ ᱵᱟᱹᱱᱩᱜᱼᱟ᱾ ᱡᱟᱦᱟᱸᱭ ᱨᱳᱥᱴᱟᱨ ᱠᱟᱱᱟᱭ ST ᱦᱮᱨᱮᱞ, ᱩᱱᱤᱭᱟᱜ ᱜᱮ ᱫᱳᱥ ᱛᱟᱭ, ᱚᱱᱟ ᱠᱷᱟᱹᱛᱤᱨ ᱜᱮ FIR ᱠᱟᱣᱫᱮᱭᱟ ᱠᱚ ST ᱦᱮᱨᱮᱞ᱾ ᱱᱚᱝᱠᱟ ᱞᱮᱠᱟᱱᱟᱜ ᱠᱷᱚᱵᱚᱨ ᱟᱸᱡᱚᱢᱚᱜ ᱠᱟᱱᱟ᱾ ᱫᱳᱥ ᱫᱚ ᱚᱠᱚᱭᱟᱜ? ST ᱦᱮᱨᱮᱞᱟᱜ ᱫᱳᱥ ᱥᱮ ᱡᱟᱦᱟᱸᱭ ᱥᱟᱶᱛᱟ ᱥᱚᱢᱟᱡᱽ ᱨᱮ ᱵᱟᱹᱲᱤᱡ ᱮᱠᱴᱤᱵᱷᱤᱴᱤ ᱠᱚ ᱩᱫᱩᱜ ᱮᱫᱟ ᱩᱱᱠᱩ ᱠᱚᱣᱟᱜ ᱫᱳᱥ? ᱯᱳᱭᱞᱳ ᱛᱮᱵᱚᱱ ᱞᱟᱹᱭᱟ, ST ᱦᱮᱨᱮᱞ ᱮ ᱨᱳᱥᱴ ᱠᱚᱣᱟ, ᱡᱟᱦᱟᱸᱭ ᱦᱚᱲ ᱜᱮ ᱨᱳᱥᱴ ᱠᱚᱣᱟ, ᱡᱟᱦᱟᱱᱟᱜ ᱵᱟᱝ ᱡᱟᱦᱟᱱᱟᱜ ᱢᱤᱫᱴᱮᱱ ᱯᱚᱭᱮᱱᱴ ᱫᱚ ᱛᱟᱦᱮᱱᱟ, ᱚᱱᱟ ᱯᱚᱭᱮᱱᱴ ᱠᱷᱟᱹᱛᱤᱨ ᱜᱮ ᱨᱳᱥᱴ ᱠᱚᱣᱟᱭ᱾ ᱟᱨ ᱨᱳᱥᱴ ᱠᱚᱣᱟᱭ ᱱᱚᱣᱟ ᱠᱷᱟᱹᱛᱤᱨ ᱜᱮ ᱥᱟᱶᱛᱟ ᱥᱚᱢᱟᱡᱽ ᱡᱟᱛᱮ ᱱᱟᱯᱟᱭᱚᱜ ᱢᱟᱱ, ᱚᱱᱠᱟ ᱞᱮᱠᱟᱱᱟᱜ ᱮ ᱢᱮᱱᱟ᱾ ᱡᱟᱦᱟᱸᱭ ᱦᱤᱨᱳ ᱦᱤᱨᱳᱭᱤᱱ ᱠᱟᱱᱟ ᱠᱚ, ᱩᱱᱠᱩ ᱛᱤᱱᱟᱹᱜ ᱴᱟ ᱱᱟᱯᱟᱭ ᱠᱚ ᱠᱟᱹᱢᱤᱭᱮᱫᱟ ᱥᱟᱶᱛᱟ ᱥᱚᱢᱟᱡᱽ ᱱᱤᱭᱮ᱾ ᱢᱤᱫᱴᱮᱱ ᱵᱷᱤᱰᱤᱭᱳ ᱱᱚᱝᱠᱟᱱᱟᱜ ᱵᱚᱱ ᱧᱮᱞ ᱟᱠᱟᱫᱟ, ᱥᱚᱝᱥᱟᱨ ᱨᱮ ᱪᱮᱫ ᱞᱮᱠᱟ ᱠᱟᱛᱮ ᱱᱟᱯᱟᱭ ᱵᱚᱱ ᱛᱟᱦᱮᱱᱟ, ᱯᱷᱮᱢᱮᱞᱤ ᱨᱮ ᱪᱮᱫ ᱞᱮᱠᱟ ᱠᱟᱛᱮ ᱱᱟᱯᱟᱭ ᱵᱚᱱ ᱛᱟᱦᱮᱱᱟ, ᱱᱚᱝᱠᱟ ᱞᱮᱠᱟᱱᱟᱜ ᱮᱞᱵᱟᱢ ᱨᱮᱠᱚ ᱩᱫᱩᱜ ᱥᱚᱫᱚᱨ ᱮᱫᱟ᱾ ᱥᱮ ᱫᱩᱞᱟᱹᱲ ᱥᱟᱹᱜᱟᱹᱭ ᱡᱚᱯᱲᱟᱣ ᱠᱟᱛᱮ ᱪᱮᱫ ᱞᱮᱠᱟ ᱟᱹᱠᱤᱱᱟᱜ ᱯᱨᱚᱵᱞᱮᱢ ᱠᱨᱤᱭᱮᱴᱚᱜ ᱠᱟᱱᱟ, ᱟᱨ ᱯᱨᱚᱵᱞᱮᱢ ᱠᱨᱤᱭᱮᱴ ᱠᱟᱛᱮ ᱪᱮᱠᱟ ᱠᱟᱛᱮ ᱪᱤᱠᱟᱹ ᱞᱮᱠᱷᱟᱱ ᱚᱱᱟ ᱥᱚᱢᱟᱫᱷᱟᱱᱚᱜ ᱠᱟᱱᱟ ᱫᱩᱞᱟᱹᱲ ᱥᱟᱹᱜᱟᱹᱭ, ᱚᱱᱠᱟ ᱞᱮᱠᱟᱱᱟᱜ ᱮᱞᱵᱟᱢ ᱠᱚ ᱩᱰᱩᱠ ᱮᱫᱟ᱾ ᱥᱮ ᱥᱟᱢᱤ ᱥᱛᱨᱤ ᱠᱤᱱ ᱠᱷᱟᱹᱯᱟᱹᱨᱤ ᱛᱟᱯᱟᱢᱚᱜᱼᱟ, ᱟᱹᱠᱤᱱ ᱛᱟᱞᱟᱨᱮ ᱫᱚᱢᱮ ᱮᱴᱠᱮᱴᱚᱬᱮ ᱢᱮᱱᱟᱜᱼᱟ, ᱫᱚᱢᱮ ᱥᱚᱢᱚᱥᱥᱟ᱾ ᱯᱳᱭᱞᱳ ᱫᱚ ᱟᱹᱰᱤ ᱱᱟᱯᱟᱭ ᱠᱤᱱ ᱛᱟᱦᱮᱸ ᱠᱟᱱᱟ, ᱛᱟᱨᱯᱚᱨ ᱫᱚᱢᱮ ᱮᱴᱠᱮᱴᱚᱬᱮ, ᱛᱟᱨᱯᱚᱨᱮ ᱪᱮᱫ ᱞᱮᱠᱟ ᱠᱟᱛᱮ ᱟᱹᱰᱤ ᱨᱚᱢᱚᱡᱽ ᱠᱟᱛᱮ ᱠᱤᱱ ᱥᱚᱢᱟᱫᱷᱟᱱ ᱠᱮᱫᱟ, ᱟᱹᱠᱤᱱᱟᱜ ᱥᱚᱱᱟᱨ ᱥᱚᱝᱥᱟᱨ ᱠᱤᱱ ᱛᱮᱭᱟᱨ ᱫᱟᱲᱮᱭᱟᱫᱟ, ᱚᱱᱠᱟ ᱞᱮᱠᱟᱱᱟᱜ ᱮᱞᱵᱟᱢ ᱨᱮᱠᱚ ᱩᱫᱩᱜ ᱮᱫᱟ᱾ ᱟᱭᱢᱟ ᱜᱟᱱ ᱚᱱᱠᱟ ᱞᱮᱠᱟᱱᱟᱜ ᱢᱮᱱᱟᱜᱼᱟ, ᱡᱟᱦᱟᱸ ᱠᱚ ᱥᱟᱶᱛᱟ ᱥᱚᱢᱟᱡᱽ ᱱᱟᱯᱟᱭᱚᱜᱼᱟ, ᱚᱱᱠᱟ ᱞᱮᱠᱟᱱᱟᱜ ᱡᱤᱱᱤᱥ ᱠᱚ ᱩᱫᱩᱜ ᱮᱫᱟ ᱠᱤ? ᱥᱮ ᱪᱮᱫ ᱞᱮᱠᱟᱱᱟᱜ ᱵᱷᱤᱰᱤᱭᱳ ᱠᱚᱠᱚ ᱩᱫᱩᱜ ᱮᱫᱟ? ᱱᱤᱛᱚᱜ ᱡᱩᱫᱤ ᱵᱚᱱ ᱧᱮᱞᱟ ᱥᱟᱶᱛᱟ ᱥᱚᱢᱟᱡᱽ ᱨᱮ ᱰᱚᱵᱚᱞ ᱢᱤᱱᱤᱝ ᱮᱞᱵᱟᱢ ᱠᱚᱠᱚ ᱩᱰᱩᱠ ᱮᱫᱟ, ᱚᱱᱟᱛᱮ ᱥᱟᱶᱛᱟ ᱥᱚᱢᱟᱡᱽ ᱱᱟᱯᱟᱭᱚᱜ ᱠᱟᱱᱟ? ᱡᱩᱫᱤ ᱱᱚᱝᱠᱟ ᱞᱮᱠᱟ ᱠᱟᱱᱟ, ST ᱦᱮᱨᱮᱞ ᱦᱤᱨᱳ ᱦᱤᱨᱳᱭᱤᱱ ᱠᱚᱠᱚ FIR ᱠᱟᱣᱫᱮᱭᱟ, ᱟᱹᱰᱤ ᱜᱟᱞᱟᱛ ᱠᱚ ᱠᱟᱹᱢᱤ ᱟᱠᱟᱫᱟ, ᱱᱚᱣᱟ ᱫᱚᱧ ᱢᱮᱱᱟ ᱟᱹᱰᱤ ᱜᱟᱞᱟᱛ᱾ ᱡᱟᱦᱟᱸᱭ ᱦᱤᱨᱳ ᱦᱤᱨᱳᱭᱤᱱ ᱨᱳᱥᱴ ᱠᱚᱣᱟ ᱠᱚ, ᱩᱱᱠᱩ ᱠᱚ ᱥᱳᱥᱟᱞ ᱢᱤᱰᱤᱭᱟ ᱨᱮ ᱦᱮᱡ ᱞᱟᱹᱠᱛᱤ ᱛᱟᱦᱮᱸ ᱠᱟᱱ ᱛᱟᱠᱚᱣᱟ ᱡᱮ ᱤᱧᱟᱹᱜ ᱜᱟᱹᱞᱛᱤ ᱫᱚ ᱵᱟᱝ ᱛᱟᱦᱮᱸ ᱠᱟᱱᱟ, ᱪᱮᱫᱟᱜ ᱮᱢ ᱨᱳᱥᱴ ᱠᱤᱫᱤᱧᱟ, ᱱᱚᱝᱠᱟ ᱞᱮᱠᱟ ᱪᱮᱫ ᱞᱟᱹᱜᱤᱫ ᱮᱢ ᱢᱮᱛᱟᱣᱟᱫᱤᱧᱟ? ᱫᱤᱥᱚᱢ ᱦᱚᱲ ᱠᱚ ᱵᱩᱡᱽ ᱫᱟᱲᱮᱭᱟᱜ ᱠᱮᱭᱟ ᱡᱮ ᱱᱩᱭᱟᱜ ᱫᱚ ᱜᱟᱹᱞᱛᱤ ᱵᱟᱹᱱᱩᱜ ᱛᱟᱭᱟ, ᱵᱷᱩᱞ ᱵᱟᱹᱱᱩᱜ ᱛᱟᱭᱟ, ᱨᱳᱥᱴ ᱠᱟᱫᱮᱭᱟᱭ, ᱱᱩᱭᱟᱜ ᱜᱮ ᱜᱟᱹᱞᱛᱤ ᱛᱟᱭ, ST ᱦᱮᱨᱮᱞᱟᱜ ᱜᱮ ᱜᱟᱹᱞᱛᱤ᱾ ᱛᱟᱦᱚᱞᱮ ᱥᱳᱥᱟᱞ ᱢᱤᱰᱤᱭᱟ ᱨᱮ ᱵᱟᱝ ᱦᱮᱡ ᱠᱟᱛᱮ ᱩᱱᱠᱩᱣᱟᱜ ᱯᱟᱣᱟᱨ ᱠᱚ ᱩᱫᱩᱜ ᱮᱫᱟ, ᱫᱟᱲᱮ ᱠᱚ ᱩᱫᱩᱜ ᱮᱫᱟ ᱡᱮ ᱟᱞᱮ ᱪᱮᱫ ᱞᱮ ᱪᱤᱠᱟᱹ ᱫᱟᱲᱮᱭᱟᱜᱼᱟ, ᱟᱞᱮ ᱮᱠᱴᱨᱮᱥ ᱠᱟᱱᱟᱞᱮ, ᱥᱟᱱᱛᱟᱞᱤ ᱤᱱᱰᱟᱥᱴᱨᱤ ᱨᱮᱱ ᱦᱤᱨᱳ ᱦᱤᱨᱳᱭᱤᱱ ᱠᱟᱱᱟᱞᱮ, ᱛᱤᱱᱟᱹᱜ ᱯᱟᱣᱟᱨᱯᱷᱩᱞ ᱦᱚᱲ ᱠᱟᱱᱟᱞᱮ, FIR ᱟᱢᱟᱞᱮ᱾ FIR ᱠᱟᱛᱮ ᱪᱮᱫ ᱯᱨᱚᱢᱟᱱ ᱯᱮ ᱩᱫᱩᱜ ᱮᱫᱟ ᱟᱯᱮ? ᱡᱩᱫᱤ ᱠᱚ FIR ᱠᱟᱜ ᱠᱷᱟᱱ ᱫᱚ, ᱡᱩᱫᱤ ᱵᱟᱝ ᱠᱚ FIR ᱠᱟᱜ ᱠᱷᱟᱱ ᱫᱚ ᱱᱟᱯᱟᱭ ᱠᱟᱛᱷᱟ ᱠᱟᱱᱟ᱾ ᱪᱮᱫ ᱯᱟᱣᱟᱨ ᱯᱮ ᱩᱫᱩᱜ ᱮᱫᱟ? ᱪᱮᱫ ᱟᱯᱮᱭᱟᱜ ᱥᱚᱛᱮ ᱯᱮ ᱩᱫᱩᱜ ᱮᱫ ᱛᱟᱯᱮᱭᱟ, ᱥᱚᱛ ᱯᱮ ᱩᱫᱩᱜ ᱮᱫ ᱛᱟᱯᱮᱭᱟ? ᱪᱮᱫ ᱥᱚᱛ ᱵᱮᱵᱚᱦᱟᱨ ᱯᱮ ᱩᱫᱩᱜ ᱮᱫᱟ? ᱪᱮᱫ ᱵᱷᱟᱜᱮ ᱦᱚᱲ ᱯᱮ ᱩᱫᱩᱜᱚᱜ ᱠᱟᱱᱟ? ᱡᱟᱦᱟᱸᱭ ᱩᱱᱤ ᱵᱷᱤᱰᱤᱭᱳᱭ ᱵᱮᱱᱟᱣ ᱮᱫᱟ, ᱩᱱᱤ ᱦᱚᱸ ᱟᱭᱟᱜ ᱥᱚᱝᱥᱟᱨ ᱡᱟᱛᱮ ᱪᱟᱞᱟᱜ ᱛᱟᱭ ᱢᱟ, ᱥᱟᱶᱛᱟ ᱥᱚᱢᱟᱡᱽ ᱡᱟᱛᱮ ᱱᱟᱯᱟᱭᱚᱜ ᱢᱟ, ᱚᱱᱠᱟ ᱞᱮᱠᱟᱱᱟᱜ ᱠᱟᱛᱷᱟ ᱜᱮ ᱨᱚᱲ ᱟᱠᱟᱫᱟᱭ᱾ ᱡᱟᱦᱟᱸ ᱨᱮ ᱡᱟᱦᱟᱸᱭ ᱡᱩᱫᱤ ᱵᱷᱩᱞ ᱮᱫᱟᱭ, ᱚᱱᱟ ᱩᱱᱤ ᱧᱮᱞ ᱞᱟᱹᱠᱛᱤ ᱢᱮᱱᱟᱜ ᱛᱟᱭᱟ ᱟᱨ ᱥᱩᱫᱷᱨᱟᱹᱣ ᱞᱟᱹᱠᱛᱤ ᱢᱮᱱᱟᱜ ᱛᱟᱭᱟ᱾ ᱡᱟᱦᱟᱸᱭ ᱦᱤᱨᱳ ᱦᱤᱨᱳᱭᱤᱱ ᱠᱟᱱᱟ ᱠᱚ, ᱩᱱᱠᱩ ᱠᱚᱣᱟᱜ ᱠᱤ ᱵᱷᱩᱞ ᱵᱟᱝ ᱦᱩᱭᱩᱜᱼᱟ? ᱩᱱᱠᱩ ᱫᱚ ᱠᱤ ᱢᱟᱹᱱᱢᱤ ᱫᱚ ᱵᱟᱝ ᱠᱟᱱᱟ ᱠᱚ? ᱵᱚᱸᱜᱟ ᱵᱩᱨᱩ ᱠᱟᱱᱟ ᱠᱚ ᱠᱤ ᱡᱮ ᱵᱷᱩᱞ ᱵᱟᱝ ᱦᱩᱭᱩᱜ ᱛᱟᱠᱚᱣᱟ? ᱩᱱᱠᱩ ᱠᱚᱣᱟᱜ ᱦᱚᱸ ᱵᱷᱩᱞ ᱦᱩᱭᱩᱜ ᱜᱮᱭᱟ᱾ ᱛᱟᱦᱚᱞᱮ ᱵᱷᱩᱞ ᱡᱩᱫᱤ ᱦᱩᱭᱩᱜ ᱠᱟᱱᱟ, ᱚᱱᱟ ᱮᱠᱥᱮᱯᱴ ᱞᱟᱹᱠᱛᱤ ᱢᱮᱱᱟᱜᱼᱟ᱾ ᱱᱚᱣᱟ ᱫᱚ ᱵᱟᱝ ᱠᱟᱱᱟ ᱡᱮ ᱱᱤᱡᱮᱨᱟᱜ ᱥᱚᱢᱢᱟᱱ ᱞᱟᱹᱜᱤᱫ ᱤᱧ ᱦᱚᱲ ᱜᱟᱫᱫᱟᱨᱤ ᱠᱟᱛᱮ, ᱫᱷᱳᱠᱟᱵᱟᱡᱽ ᱠᱟᱛᱮ ᱤᱧ ᱦᱚᱲ ᱴᱷᱮᱱ ᱤᱧ ᱫᱟᱹᱜᱤᱭᱮᱭᱟ᱾ ᱫᱤᱥᱚᱢ ᱦᱚᱲ ᱫᱚ ᱥᱟᱱᱟᱢ ᱠᱤᱪᱷᱩ ᱠᱚ ᱵᱩᱡᱽ ᱫᱟᱲᱮᱭᱟᱜᱼᱟ, ᱚᱠᱚᱭ ᱦᱚᱸ ᱵᱚᱠᱟ ᱪᱳᱫᱟ ᱫᱚ ᱵᱟᱹᱱᱩᱜ ᱠᱚᱣᱟ ᱫᱤᱥᱚᱢ ᱨᱮ᱾ ᱦᱤᱨᱳ ᱦᱤᱨᱳᱭᱤᱱ ᱡᱩᱫᱤ ᱠᱚ FIR ᱠᱟᱫᱟ ST ᱦᱮᱨᱮᱞ ᱪᱮᱛᱟᱱ ᱨᱮ, ᱱᱚᱣᱟ ᱫᱚ ᱟᱹᱰᱤ ᱜᱟᱞᱟᱛ ᱠᱚ ᱠᱟᱹᱢᱤ ᱠᱟᱫᱟ᱾ ᱡᱟᱦᱟᱸᱭ ᱜᱮ ᱠᱚᱨᱟᱣ ᱟᱠᱟᱫ, ᱡᱟᱦᱟᱸᱭ ᱦᱤᱨᱳ ᱦᱤᱨᱳᱭᱤᱱ ᱜᱮ, ᱤᱧ ᱫᱚ ᱧᱩᱛᱩᱢ ᱵᱟᱹᱧ ᱞᱟᱹᱭᱮᱫ ᱛᱟᱠᱚᱣᱟ ᱚᱠᱚᱭᱟᱜ ᱦᱚᱸ, ᱱᱚᱝᱠᱟ ᱞᱮᱠᱟᱱᱟᱜ ᱡᱩᱫᱤ ᱡᱟᱦᱟᱸᱭ ᱠᱚ ᱠᱟᱹᱢᱤ ᱠᱟᱫᱟ, ᱟᱹᱰᱤ ᱜᱟᱞᱟᱛ ᱠᱚ ᱠᱟᱹᱢᱤ ᱠᱟᱫᱟ᱾ ᱪᱮᱫᱟᱜ ᱥᱮ ᱟᱵᱚ ᱥᱟᱶᱛᱟ ᱥᱚᱢᱟᱡᱽ ᱨᱮᱵᱚᱱ ᱧᱮᱞᱮᱫ ᱜᱮᱭᱟ, ᱨᱮᱸᱜᱮᱡ ᱱᱟᱪᱟᱨ ᱛᱮ ᱢᱮᱱᱟᱜ ᱵᱚᱱᱟ᱾ ᱤᱧᱟᱹᱜ ᱡᱩᱫᱤ ᱜᱟᱹᱞᱛᱤ ᱵᱟᱹᱱᱩᱜᱼᱟ, ᱤᱧ ᱛᱤᱧ ᱢᱮᱱ ᱫᱟᱲᱮᱭᱟᱜᱼᱟ, ᱫᱤᱥᱚᱢ ᱦᱚᱲᱤᱧ ᱵᱩᱡᱷᱟᱹᱣ ᱫᱟᱲᱮᱭᱟᱠᱚᱣᱟ ᱡᱮ ᱦᱮᱸ, ᱤᱧᱟᱹᱜ ᱫᱚ ᱜᱟᱹᱞᱛᱤ ᱵᱟᱹᱱᱩᱜᱼᱟ, ᱱᱚᱜᱼᱚᱭ ᱱᱚᱣᱟ ᱯᱨᱚᱢᱟᱱ ᱧᱮᱞ ᱯᱮ᱾ ᱟᱹᱰᱤ ᱦᱚᱲ ᱟᱹᱰᱤ ᱨᱚᱠᱚᱢ ᱠᱟᱛᱷᱟ ᱠᱚ ᱢᱮᱱᱟ, ᱢᱟᱭᱤᱱᱰ ᱨᱮ ᱟᱞᱚᱢ ᱦᱟᱛᱟᱣᱟ᱾ ᱵᱷᱟᱜᱮ ᱰᱟᱦᱟᱨ ᱛᱮᱢ ᱛᱟᱲᱟᱢ ᱞᱮᱱᱠᱷᱟᱱ ᱫᱚ ᱟᱹᱰᱤ ᱦᱚᱲ ᱛᱟᱭᱚᱢ ᱥᱮᱫ ᱛᱮᱠᱚ ᱚᱨ ᱟᱹᱱᱤᱡ ᱜᱮᱭᱟ, ᱟᱹᱰᱤ ᱦᱚᱲ ᱵᱚᱫᱱᱟᱢ ᱨᱮᱱᱟᱜ ᱠᱚ ᱠᱩᱨᱩᱢᱩᱴᱩᱭ ᱜᱮᱭᱟ᱾ ᱱᱚᱣᱟ ᱫᱚ ᱵᱟᱝ ᱠᱟᱱᱟ ᱡᱟᱦᱟᱸᱭ ᱵᱟᱹᱲᱤᱡ ᱮ ᱠᱩᱨᱩᱢᱩᱴᱩᱧ ᱠᱟᱱᱟ ᱩᱱᱤᱧ ᱥᱚᱵᱚᱜ ᱮᱭᱟ, ᱠᱷᱚᱛᱤᱭᱮᱭᱟ᱾ ᱯᱟᱣᱟᱨᱯᱷᱩᱞ ᱦᱚᱲᱟᱜ ᱱᱚᱣᱟ ᱫᱚ ᱠᱚᱨᱛᱚᱵᱵᱚ ᱵᱟᱝ ᱠᱟᱱ ᱛᱟᱠᱚᱣᱟ, ᱥᱮ ᱱᱚᱣᱟ ᱫᱚ ᱠᱟᱹᱢᱤ ᱫᱚ ᱵᱟᱝ ᱠᱟᱱ ᱛᱟᱠᱚᱣᱟ᱾ ᱡᱟᱦᱟᱸᱭ ᱯᱟᱣᱟᱨᱯᱷᱩᱞ ᱦᱚᱲ ᱠᱟᱱᱟᱭ, ᱡᱟᱦᱟᱸᱭ ᱫᱟᱲᱮ ᱦᱚᱲ ᱠᱟᱱᱟᱭ, ᱩᱱᱤ ᱫᱚ ᱱᱤᱡᱮ ᱪᱤᱠᱟᱹᱛᱮ ᱵᱟᱧᱪᱟᱜ ᱟᱭ, ᱱᱤᱡᱮᱨᱮᱱ ᱥᱚᱛᱨᱩ ᱡᱮᱢᱚᱱ ᱵᱟᱝ ᱠᱚ ᱮᱴᱮᱠ ᱫᱟᱲᱮᱭᱟᱭ ᱢᱟᱱ, ᱚᱱᱟ ᱨᱮᱱᱟᱜ ᱠᱩᱨᱩᱢᱩᱴᱩᱭᱟ᱾ ᱯᱟᱣᱟᱨᱯᱷᱩᱞ ᱠᱟᱹᱱᱟᱹᱧ, ᱫᱟᱲᱮᱭᱟᱱ ᱦᱚᱲ ᱠᱟᱹᱱᱟᱹᱧ, ᱡᱟᱦᱟᱸᱭ ᱤᱧ ᱠᱷᱚᱱ ᱫᱩᱨᱵᱚᱞ ᱦᱚᱲ ᱢᱮᱱᱟᱜ ᱠᱚᱣᱟ, ᱡᱟᱦᱟᱸᱭ ᱠᱚᱢᱡᱩᱨᱤ ᱦᱚᱲ ᱢᱮᱱᱟᱜ ᱠᱚᱣᱟ, ᱩᱱᱠᱩᱧ ᱫᱟᱵᱟᱣ ᱟᱨᱤᱧ ᱠᱚᱢᱡᱩᱨᱤ ᱠᱚᱣᱟ᱾ ᱱᱚᱣᱟ ᱫᱚ ᱫᱟᱲᱮᱭᱟᱱ ᱦᱚᱲᱟᱜ ᱠᱟᱹᱢᱤ ᱫᱚ ᱵᱟᱝ ᱠᱟᱱᱟ᱾ ᱫᱟᱲᱮᱭᱟᱱ ᱦᱚᱲᱟᱜ ᱠᱟᱹᱢᱤ ᱫᱚ ᱱᱤᱭᱟᱹ ᱠᱟᱱᱟ, ᱡᱟᱦᱟᱸᱭ ᱦᱚᱲᱮ ᱵᱚᱫᱱᱟᱢᱟᱹᱧ ᱠᱟᱱᱟ, ᱤᱱᱥᱟᱞᱴ ᱤᱧ ᱠᱟᱱᱟ, ᱩᱱᱤᱧ ᱥᱟᱹᱦᱤ ᱰᱟᱦᱟᱨᱤᱧ ᱩᱫᱩᱜ ᱟᱭᱟ, ᱥᱚᱴᱷᱤᱠ ᱰᱟᱦᱟᱨᱤᱧ ᱩᱫᱩᱜ ᱟᱭᱟ, ᱟᱨᱤᱧ ᱛᱤᱧ ᱞᱟᱦᱟᱣᱟᱭᱟ ᱡᱮ, "ᱵᱚᱭᱦᱟ, ᱟᱢ ᱜᱟᱞᱟᱛ ᱰᱟᱦᱟᱨ ᱨᱮ ᱢᱮᱱᱟᱜ ᱢᱮᱭᱟ, ᱟᱢ ᱵᱷᱟᱞᱮ ᱰᱟᱦᱟᱨ ᱛᱮ ᱡᱩᱫᱤ ᱰᱟᱦᱨᱟ ᱥᱟᱱᱟᱭᱮᱫ ᱢᱮ ᱠᱷᱟᱱ ᱫᱚ ᱛᱤ ᱥᱟᱵᱚᱜ ᱢᱮ ᱟᱨ ᱫᱮᱞᱟ ᱤᱧ ᱥᱟᱞᱟᱜ ᱤᱧᱟᱹᱜ ᱞᱮᱵᱮᱞ ᱨᱮ ᱟᱢ ᱦᱤᱡᱩᱜ ᱢᱮ᱾" ᱩᱱᱤ ᱦᱩᱭᱩᱜ ᱠᱟᱱᱟ ᱵᱷᱟᱜᱮ ᱦᱚᱲ᱾ ᱚᱱᱟ ᱫᱚ ᱵᱟᱝ, ᱡᱟᱦᱟᱸᱭ ᱦᱚᱲ ᱫᱩᱨᱵᱚᱞ ᱜᱮᱭᱟᱭ, ᱤᱧᱟᱹᱜ ᱡᱩᱫᱤ ᱠᱚᱢᱡᱩᱨᱤ ᱩᱫᱩᱜ ᱮᱫᱟᱭ, ᱩᱱᱤ ᱦᱚᱲᱤᱧ ᱫᱟᱵᱟᱣᱮᱭᱟ᱾ ᱱᱚᱣᱟ ᱜᱮ ᱵᱩᱡᱷᱟᱹᱜ ᱠᱟᱱᱟ᱾ ᱥᱚᱴᱷᱤᱠ ᱵᱤᱪᱟᱹᱨ ᱡᱟᱦᱟᱸ ᱠᱟᱱᱟ, ᱱᱚᱣᱟ ᱟᱵᱚ ᱧᱮᱞ ᱢᱟᱵᱚᱱ ᱟᱨ ᱵᱩᱡᱽ ᱢᱟᱵᱚᱱ᱾ ᱢᱤᱫᱴᱮᱱ ᱡᱤᱱᱤᱥ ᱵᱚᱱ ᱩᱭᱦᱟᱹᱨ ᱫᱚᱦᱚ ᱠᱟᱜ ᱢᱟ, ᱡᱟᱦᱟᱸᱭ ᱜᱮ ᱡᱟᱦᱟᱸ ᱛᱤᱱᱟᱹᱜ ᱮᱢ ᱢᱚᱱᱮ ᱠᱮᱫ ᱡᱮ ᱤᱧ ᱫᱚ ᱟᱹᱰᱤ ᱵᱷᱟᱞᱮᱧ ᱠᱟᱹᱢᱤᱭᱮᱫᱟ, ᱱᱟᱯᱟᱭᱤᱧ ᱠᱟᱹᱢᱤᱭᱮᱫᱟ, ᱱᱚᱣᱟ ᱟᱢ ᱱᱤᱡᱮ ᱱᱤᱡᱮ ᱛᱮ ᱠᱩᱞᱤᱜ ᱢᱮ᱾ ᱫᱟᱱᱟᱝ ᱨᱮ ᱟᱢ ᱡᱟᱦᱟᱸ ᱛᱤᱱᱟᱹᱜ ᱮᱢ ᱠᱟᱹᱢᱤᱭᱮᱫᱟ, ᱵᱷᱟᱞᱮᱢ ᱠᱟᱹᱢᱤᱭᱮᱫᱟ ᱛᱚ? ᱥᱟᱢᱟᱝ ᱨᱮ ᱛᱚᱢ ᱩᱫᱩᱜᱚᱜ ᱠᱟᱱᱟ ᱟᱹᱰᱤ ᱱᱟᱯᱟᱭ, ᱟᱹᱰᱤ ᱥᱚᱨᱮᱥ, ᱟᱹᱰᱤ ᱱᱤᱨᱚᱲ, ᱫᱟᱱᱟᱝ ᱨᱮᱢ ᱠᱟᱹᱢᱤᱭᱮᱫᱟ ᱜᱟᱞᱟᱛ᱾ ᱱᱳᱴᱤᱥ ᱞᱟᱹᱜᱤᱫ ᱢᱮᱱᱟᱭᱟ ᱪᱟᱸᱫᱚ ᱵᱚᱸᱜᱟ᱾ ᱵᱷᱤᱛᱤᱨ ᱵᱷᱤᱛᱤᱨ ᱛᱮ ᱵᱟᱹᱲᱤᱡ ᱮᱢ ᱠᱟᱹᱢᱤᱭᱟ, ᱪᱮᱛᱟᱱ ᱨᱮᱫᱚᱢ ᱩᱫᱩᱜᱚᱜᱼᱟ ᱟᱹᱰᱤ ᱢᱚᱦᱟᱱ᱾ ᱟᱢᱟᱜ ᱵᱤᱪᱟᱹᱨ ᱦᱚᱸ ᱦᱩᱭᱩᱜᱼᱟ ᱢᱤᱫ ᱫᱤᱱ ᱦᱤᱞᱳᱜ᱾ ᱱᱤᱭᱟᱹ ᱦᱚᱸ ᱥᱚᱛᱚᱨᱠᱚ ᱨᱮ ᱛᱟᱦᱮᱱ ᱞᱟᱹᱠᱛᱤ ᱢᱮᱱᱟᱜᱼᱟ᱾ ᱤᱧ ᱫᱚ ᱚᱠᱚᱭ ᱦᱚᱸ ᱵᱟᱹᱧ ᱤᱱᱥᱟᱞᱴ ᱮᱫ ᱠᱚᱣᱟ, ᱡᱟᱦᱟᱸ ᱛᱤᱱᱟᱹᱜ ᱦᱤᱨᱳ ᱦᱤᱨᱳᱭᱤᱱ, ᱮᱠᱴᱟᱨ ᱮᱠᱴᱨᱮᱥ, ᱚᱠᱚᱭ ᱦᱚᱸ ᱤᱧ ᱫᱚ ᱵᱟᱹᱧ ᱤᱱᱥᱟᱞᱴ ᱮᱫ ᱠᱚᱣᱟ᱾ ᱡᱟᱦᱟᱸᱭ ᱜᱮ ᱦᱩᱭᱮᱱ, ᱚᱱᱠᱟ ᱟᱞᱛᱩ ᱯᱷᱟᱞᱛᱩ ᱟᱞᱚᱯᱮ FIR ᱟᱠᱚᱣᱟ, ᱱᱤᱡᱮᱨᱟᱜ ᱜᱮ ᱥᱚᱢᱢᱟᱱ ᱪᱟᱞᱟᱜᱼᱟ᱾ ᱡᱟᱦᱟᱸᱭ ᱯᱨᱚᱫᱷᱟᱱ ᱢᱚᱱᱛᱨᱤ, ᱡᱟᱦᱟᱸᱭ ᱨᱟᱥᱴᱨᱚᱯᱚᱛᱤ, ᱡᱟᱦᱟᱸᱭ ᱢᱩᱠᱠᱷᱚ ᱢᱚᱱᱛᱨᱤ, ᱩᱱᱠᱩ ᱥᱩᱫᱷᱟᱹ ᱵᱟᱝ ᱠᱚ ᱟᱲᱟᱜᱮᱫ ᱠᱚᱣᱟ, ᱩᱱᱠᱩ ᱦᱚᱸᱠᱚ ᱢᱟᱹᱱᱢᱤ ᱠᱟᱱᱟ, ᱩᱱᱠᱩ ᱦᱚᱸᱠᱚ ᱨᱳᱥᱴ ᱮᱫ ᱠᱚᱣᱟ᱾ ᱛᱟᱦᱚᱞᱮ ᱟᱯᱮ ᱫᱚ ᱪᱤᱞᱤ ᱠᱟᱱᱟ ᱯᱮ? ᱛᱟᱦᱚᱞᱮ ᱫᱤᱥᱚᱢ ᱨᱮᱱ ᱡᱟᱦᱟᱸᱭ ᱢᱟᱨᱟᱝ ᱢᱟᱨᱟᱝ ᱦᱚᱲ, ᱩᱱᱠᱩ ᱠᱚᱦᱚᱸ ᱨᱳᱥᱴ ᱠᱚ ᱡᱚᱢ ᱮᱫᱟ᱾ ᱛᱟᱦᱚᱞᱮ ᱩᱱᱠᱩ ᱠᱚ ᱜᱟᱭ ᱨᱮ ᱵᱟᱝ ᱞᱟᱜᱟᱣ ᱠᱚ ᱠᱟᱱᱟ? ᱱᱤᱡᱮ ᱟᱯᱮ ᱵᱩᱡᱽ ᱯᱮᱥᱮ᱾ ᱛᱟᱦᱚᱞᱮ ᱟᱯᱮ ᱫᱚ ᱪᱮᱫ ᱠᱟᱱᱟ ᱯᱮ? ᱚᱱᱟ ᱨᱮᱱ ᱪᱮᱫ ᱡᱳᱜᱽᱜᱚ ᱠᱟᱱᱟ ᱯᱮ? ᱪᱮᱫ ᱟᱯᱮᱭᱟᱜ ᱢᱟᱹᱱ ᱥᱚᱢᱢᱟᱱ ᱪᱟᱞᱟᱣᱮᱱ ᱛᱟᱯᱮᱭᱟ? ᱛᱟᱦᱚᱞᱮ ᱱᱤᱭᱟᱹ ᱟᱵᱚ ᱵᱩᱡᱽ ᱨᱮᱱᱟᱜ ᱞᱟᱹᱠᱛᱤ ᱢᱮᱱᱟᱜᱼᱟ᱾ ᱡᱟᱦᱟᱸᱭ ᱡᱩᱫᱤ ᱡᱟᱦᱟᱸ ᱨᱮ ᱜᱟᱹᱞᱛᱤᱭᱮᱫᱟᱭ, ᱚᱱᱟ ᱫᱚ ᱵᱟᱝ ᱠᱟᱱᱟ ᱡᱮ ᱜᱟᱹᱞᱛᱤ ᱠᱟᱫᱟᱭ ᱢᱟᱱᱮ ᱩᱱᱤ ᱫᱚ ᱫᱟᱞ ᱜᱚᱡᱮ ᱢᱮ ᱥᱚᱸᱜᱮ ᱛᱮ᱾ ᱢᱤᱫᱴᱮᱱ ᱦᱚᱲᱮ ᱜᱟᱹᱞᱛᱤ ᱠᱟᱫᱟ, ᱥᱚᱸᱜᱮ ᱛᱮᱭ ᱫᱟᱞ ᱜᱚᱡ ᱠᱮᱫᱮᱭᱟ, ᱫᱟᱞ ᱜᱚᱡ ᱠᱮᱫᱮᱭᱟᱭ, ᱡᱮᱞ ᱮᱱᱟᱭ, ᱠᱨᱤᱢᱤᱱᱟᱞ ᱮ ᱵᱮᱱᱟᱣ ᱮᱱᱟ ᱢᱤᱫᱴᱮᱱ ᱦᱚᱲ ᱫᱟᱞ ᱜᱚᱡ ᱠᱟᱛᱮ᱾ ᱛᱟᱦᱚᱞᱮ ᱩᱱᱤ ᱡᱟᱦᱟᱸ ᱡᱳᱜᱽᱜᱚ ᱠᱟᱱᱟᱭ, ᱡᱟᱦᱟᱸᱭ ᱚᱱᱠᱟ ᱞᱮᱠᱟᱱᱟᱜ ᱠᱚ ᱠᱟᱹᱢᱤᱭᱮᱫᱟ, ᱦᱚᱲ ᱵᱟᱝ ᱥᱩᱫᱷᱨᱟᱹᱣ ᱠᱟᱛᱮ ᱚᱱᱟ ᱯᱟᱣᱟᱨ ᱠᱚ ᱩᱫᱩᱜ ᱟᱠᱚ ᱠᱟᱱᱟ, ᱟᱠᱚᱣᱟᱜ ᱛᱟᱠᱟᱛ ᱠᱚ ᱩᱫᱩᱜ ᱟᱠᱚ ᱠᱟᱱᱟ, ᱟᱠᱚᱣᱟᱜ ᱫᱟᱲᱮ ᱠᱚ ᱩᱫᱩᱜ ᱟᱠᱚ ᱠᱟᱱᱟ, ᱩᱱᱠᱩ ᱠᱚᱫᱚ ᱩᱱᱤ ᱠᱨᱤᱢᱤᱱᱟᱞ ᱦᱚᱲ ᱨᱮᱱ ᱡᱳᱜᱽᱜᱚ ᱠᱟᱱᱟ ᱠᱚ᱾ ᱡᱟᱦᱟᱸᱭ ᱦᱚᱲ ᱫᱳᱥ ᱟᱠᱟᱫᱟ, ᱢᱟᱱᱮ ᱩᱱᱟᱹᱜ ᱴᱟ ᱫᱚ ᱵᱟᱭ ᱫᱳᱥ ᱟᱠᱟᱫᱟ ᱡᱟᱦᱟᱸᱛᱮ ᱫᱳᱥᱤ ᱵᱚᱱ ᱢᱚᱱᱮᱭᱮᱭᱟ᱾ ᱦᱚᱭᱛᱳ ᱫᱳᱥ ᱟᱠᱟᱫ ᱨᱮᱦᱚᱸ, ᱢᱟᱱᱮ ᱩᱱᱤᱭᱟᱜ ᱡᱟᱦᱟᱸ ᱠᱩᱲᱟᱹᱭ ᱠᱟᱱᱟ, ᱚᱱᱟ ᱜᱚᱡ ᱫᱷᱟᱹᱵᱤᱡ ᱫᱚ ᱵᱟᱝ ᱠᱟᱱᱟ, ᱠᱤᱱᱛᱩ ᱩᱱᱤ ᱜᱚᱡ ᱠᱮᱫᱮᱭᱟᱭ᱾ ᱚᱱᱠᱟ ᱞᱮᱠᱟᱱᱤᱡ ᱠᱨᱤᱢᱤᱱᱟᱞ ᱦᱚᱲ ᱥᱟᱞᱟᱜ ᱚᱱᱠᱟ ᱞᱮᱠᱟᱱ ᱦᱚᱲ ᱫᱚᱠᱚ ᱛᱩᱞᱚᱱᱟᱜᱼᱟ, ᱡᱟᱦᱟᱸᱭ ᱚᱱᱠᱟ ᱞᱮᱠᱟᱱᱟᱜ ᱠᱚ ᱠᱟᱹᱢᱤᱭᱟ᱾ ᱚᱱᱟ ᱠᱷᱟᱹᱛᱤᱨ ᱤᱧ ᱢᱮᱱᱟ, ᱫᱤᱥᱚᱢ ᱦᱚᱲ ᱥᱟᱢᱟᱝ ᱨᱮ ᱟᱞᱚᱯᱮ ᱤᱱᱥᱟᱞᱴᱚᱜ ᱢᱟᱱ, ᱟᱞᱚᱯᱮ ᱚᱯᱚᱢᱟᱱᱚᱜ ᱢᱟᱱ, ᱚᱱᱠᱟ ᱞᱮᱠᱟᱱᱟᱜ ᱠᱟᱹᱢᱤ ᱛᱟᱵᱚᱱ ᱯᱮ᱾ ᱟᱨ ᱥᱟᱢᱟᱝ ᱨᱮᱢ ᱠᱟᱹᱢᱤ ᱠᱮᱫ, ᱫᱟᱱᱟᱝ ᱨᱮᱢ ᱠᱟᱹᱢᱤ ᱠᱮᱫ, ᱪᱟᱸᱫᱚ ᱵᱚᱸᱜᱟ ᱧᱮᱧᱮᱞ ᱠᱟᱱᱟ, ᱱᱤᱭᱟᱹ ᱵᱚᱱ ᱦᱩᱫᱤᱥ ᱫᱚᱦᱚ ᱠᱟᱜ ᱢᱟᱱ᱾ ᱡᱚᱛᱚ ᱦᱚᱲᱟᱜ ᱜᱮ ᱵᱤᱪᱟᱹᱨ ᱦᱩᱭᱩᱜᱼᱟ ᱢᱤᱫ ᱫᱤᱱ ᱦᱤᱞᱳᱜ, ᱚᱠᱚᱭ ᱦᱚᱸ ᱯᱟᱨᱟᱝᱜᱟᱛ ᱫᱚ ᱵᱟᱝᱵᱚᱱ ᱧᱟᱢᱟ, ᱴᱷᱤᱠ ᱜᱮᱭᱟ? ᱥᱮ ST Herald ᱫᱚ ᱯᱨᱮᱝᱠ! ᱯᱨᱮᱝᱠ ᱠᱟᱱᱟ᱾